ᱱᱚᱝᱠᱟ ᱵᱟᱲᱟ ᱢᱚᱡᱽ᱾ ᱢᱚᱡᱽ ᱜᱮ ᱵᱩᱡᱷᱟᱹᱜ ᱠᱟᱱᱟ? ᱢᱚᱡᱽ ᱜᱮ ᱵᱩᱡᱷᱟᱹᱜ ᱠᱟᱱᱟ᱾ ᱟᱨ ᱡᱚᱢ ᱠᱚᱫᱚ? ᱜᱚᱡ ᱟᱠᱟᱱ ᱞᱮᱠᱟ ᱦᱚᱸ ᱵᱟᱝ ᱵᱩᱡᱷᱟᱹᱜ ᱠᱟᱱᱟ᱾ ᱟᱪᱪᱷᱟ, ᱟᱵᱤᱱ ᱦᱤᱥᱟᱹᱵ ᱛᱮ ᱪᱮᱫ ᱞᱮᱠᱟ ᱦᱳᱱᱟ ᱪᱟᱦᱤᱭᱮ? ᱦᱮᱸ? ᱟᱵᱤᱱ ᱦᱤᱥᱟᱹᱵ ᱛᱮ ᱪᱮᱫ ᱞᱮᱠᱟ ᱦᱳᱱᱟ ᱪᱟᱦᱤᱭᱮ? ᱱᱚᱰᱮ ᱫᱚ ᱫᱩᱠ ᱢᱟᱱᱟᱣ ᱪᱟᱦᱤᱭᱮ, ᱢᱟᱜᱟᱨ ᱱᱚᱰᱮ ᱠᱷᱩᱥᱤ ᱵᱚᱱ ᱡᱟᱹᱦᱤᱨ ᱮᱫᱟ᱾ ᱠᱷᱩᱥᱤ ᱡᱮᱭᱥᱮ ᱢᱮ? ᱢᱟᱱᱞᱮ ᱱᱚᱰᱮ ᱫᱚ ᱡᱚᱢ ᱧᱩ ᱠᱟᱛᱮ ᱠᱷᱩᱥᱤ ᱞᱮᱠᱟ ᱡᱟᱹᱦᱤᱨᱚᱜ ᱠᱟᱱᱟ, ᱢᱚᱛᱞᱚᱵ ᱵᱟᱭ ᱜᱚᱡ ᱟᱠᱟᱱ ᱞᱮᱠᱟ᱾ ᱟᱪᱪᱷᱟ᱾ ᱜᱩᱨᱩᱡᱤ ᱯᱟᱨᱴᱤ ᱮᱢ ᱟᱠᱟᱱᱟ᱾ ᱟᱪᱪᱷᱟ᱾ ᱛᱚ, ᱦᱮᱸ, ᱚᱱᱟ ᱴᱷᱤᱠ ᱦᱮ? ᱦᱳᱭ, ᱦᱳᱭ, ᱦᱳᱭ᱾ ᱢᱟᱜᱟᱨ ᱜᱚᱡ ᱨᱮᱭᱟᱜ ᱮᱦᱥᱟᱥ ᱫᱚ ᱱᱩᱱᱟᱹᱜ ᱵᱷᱮᱨᱟᱭᱴᱤ ᱪᱟᱞᱟᱣ ᱪᱟᱦᱤᱭᱮ, ᱵᱟᱝ ᱪᱟᱞᱟᱣ ᱪᱟᱦᱤᱭᱮ ᱥᱮ? ᱥᱟᱫᱜᱤ ᱪᱟᱞᱟᱣ ᱪᱟᱦᱤᱭᱮ᱾ ᱦᱮᱸ? ᱞᱮᱫᱟᱭ, ᱟᱨ ᱚᱱᱟ ᱟᱱᱫᱳᱞᱚᱱ ᱜᱮ ᱟᱭᱟᱜ ᱩᱯᱨᱩᱢ ᱛᱟᱭ᱾ ᱟᱪᱪᱷᱟ, ᱢᱮᱱᱠᱷᱟᱱ ᱪᱮᱫ ᱠᱚ ᱟᱱᱫᱳᱞᱚᱱ ᱞᱮᱫᱟᱭ, ᱪᱮᱫ ᱠᱚ ᱞᱟᱹᱜᱤᱫ ᱛᱮ? ᱱᱚᱣᱟ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱟᱵᱚᱣᱟᱜ ᱡᱟᱦᱟᱸ ᱥᱩᱫᱽᱠᱷᱳᱨᱤ ᱢᱟᱦᱟᱡᱚᱱ ᱠᱷᱟᱹᱛᱤᱨ ᱱᱩᱠᱩ ᱡᱟᱦᱟᱸ ᱟᱵᱚ ᱴᱷᱮᱱ ᱢᱟᱱᱮ ᱨᱤᱱ ᱥᱩᱫᱽ ᱢᱟᱱᱮ ᱟᱵᱚ ᱥᱳᱫᱷ ᱜᱮ ᱵᱟᱵᱚ ᱫᱟᱲᱮᱭᱟᱜ ᱠᱟᱱ ᱛᱟᱦᱮᱸᱫ, ᱟᱨ ᱩᱱᱠᱩ ᱢᱟᱦᱟᱡᱚᱱ ᱠᱚ ᱟᱵᱚ ᱠᱚ ᱡᱚᱛᱚ ᱠᱚ ᱮᱲᱮᱭᱮᱫ ᱵᱚᱱ ᱛᱟᱦᱮᱸᱫ᱾ ᱮᱲᱮᱭᱮᱫ ᱵᱚᱱ ᱛᱟᱦᱮᱸᱱᱟ᱾ ᱚᱱᱟ ᱯᱨᱚᱛᱤ ᱩᱱᱤ ᱞᱟᱹᱲᱦᱟᱹᱭ ᱞᱮᱱᱟᱭ᱾ ᱚᱱᱟ ᱯᱨᱚᱛᱤ ᱩᱱᱤ ᱞᱟᱹᱲᱦᱟᱹᱭ ᱞᱮᱱᱟ᱾ ᱚᱱᱟ ᱥᱟᱶ ᱥᱟᱶᱛᱮ ᱚᱞ ᱯᱟᱲᱦᱟᱣ ᱞᱟᱹᱜᱤᱫ ᱦᱚᱸᱭ ᱪᱷᱩᱴᱟᱹᱣ ᱞᱮᱱᱟ᱾ ᱟᱨ ᱚᱱᱟ ᱥᱟᱶ ᱥᱟᱶᱛᱮ ᱪᱮᱫ ᱠᱚ ᱢᱮᱱᱟ, ᱦᱮᱸ, ᱚᱞ ᱯᱟᱲᱦᱟᱣ ᱞᱟᱹᱜᱤᱫ ᱦᱚᱸᱭ ᱪᱷᱩᱴᱟᱹᱣ ᱞᱮᱱᱟ᱾ ᱟᱨ ᱟᱨᱦᱚᱸ ᱢᱟᱱᱮ ᱦᱟᱺᱰᱤ ᱯᱟᱹᱨᱣᱟᱹ ᱡᱮᱢᱚᱱ ᱟᱞᱚᱵᱚ ᱧᱩᱭ ᱢᱟ, ᱟᱞᱚᱵᱚ ᱱᱮᱥᱟᱜ ᱢᱟ, ᱚᱱᱟ ᱞᱟᱹᱜᱤᱫ ᱦᱚᱸ ᱟᱡ ᱢᱟᱱᱮ ᱠᱩᱨᱩᱢᱩᱴᱩ ᱨᱮ ᱛᱟᱦᱮᱸ ᱠᱟᱱᱟ᱾ ᱦᱮᱸ᱾ ᱟᱪᱪᱷᱟ, ᱢᱚᱱᱛᱨᱤ ᱥᱟᱶᱛᱮ ᱫᱤᱥᱚᱢ ᱜᱩᱨᱩ, ᱩᱱᱠᱤᱱᱟᱜ ᱪᱮᱫ ᱠᱚ ᱠᱩᱠᱢᱩ ᱛᱟᱦᱮᱸ ᱞᱮᱱᱟ? ᱱᱩᱠᱤᱱᱟᱜ ᱠᱩᱠᱢᱩ ᱛᱟᱦᱮᱸ ᱠᱟᱱ ᱛᱟᱹᱠᱤᱱᱟ ᱡᱮᱴᱟ ᱟᱹᱞᱤᱧ ᱨᱮᱱ ᱜᱤᱫᱽᱨᱟᱹ ᱯᱩᱛᱨᱟᱹ ᱦᱮᱱᱟᱜ ᱠᱚ ᱛᱟᱹᱞᱤᱧᱟ, ᱛᱟᱹᱞᱤᱧ ᱦᱳᱭ, ᱛᱟᱦᱮᱸ ᱠᱚ, ᱛᱟᱦᱮᱸ ᱦᱮᱱᱟᱜ ᱠᱚ ᱛᱟᱹᱞᱤᱧᱟ᱾ ᱦᱳᱭ᱾ ᱩᱱᱠᱩ ᱠᱚ ᱡᱮᱞᱮᱠᱟ ᱟᱞᱮ ᱨᱮᱱ ᱠᱚ ᱞᱟᱦᱟᱜ ᱛᱟᱹᱞᱤᱧ᱾ ᱦᱳᱭ᱾ ᱦᱮᱸ ᱥᱮ? ᱥᱤᱪᱪᱷᱟ ᱛᱮ, ᱠᱨᱤᱥᱤ ᱛᱮ, ᱡᱚᱛᱚ ᱞᱮᱠᱟᱱᱟᱜ ᱵᱟᱝ? ᱡᱚᱛᱚ ᱞᱮᱠᱟᱱᱟᱜ ᱢᱟᱱᱮ ᱤᱭᱟᱹᱛᱮ ᱢᱟᱱᱮ ᱥᱟᱱᱟᱢ ᱯᱟᱲᱦᱟᱣ ᱞᱮᱠᱷᱟ ᱛᱮ ᱡᱚᱛᱚ ᱠᱚ ᱞᱟᱦᱟ ᱞᱟᱹᱜᱤᱫ ᱛᱮ᱾ ᱜᱤᱫᱽᱨᱟᱹ ᱯᱩᱛᱨᱟᱹ, ᱵᱟᱹᱦᱩ ᱵᱤᱴᱤ ᱡᱚᱛᱚ ᱠᱚ ᱞᱟᱹᱜᱤᱫ ᱛᱮ᱾ ᱟᱪᱪᱷᱟ, ᱱᱤᱛᱚᱜ ᱟᱪᱪᱷᱟ, ᱟᱵᱚ ᱟᱹᱫᱤᱵᱟᱹᱥᱤ ᱠᱚᱣᱟᱜ ᱢᱤᱫᱴᱮᱱ ᱫᱷᱚᱨᱚᱢ ᱠᱳᱰ ᱵᱟᱹᱱᱩᱜᱼᱟ, ᱢᱮᱱᱠᱷᱟᱱ ᱚᱱᱟ ᱵᱟᱵᱚᱫ ᱛᱮ ᱪᱮᱫ ᱵᱮᱱ ᱢᱮᱱᱟ? ᱟᱵᱚᱣᱟᱜ ᱛᱮᱦᱮᱧ ᱱᱚᱣᱟ ᱫᱷᱚᱨᱚᱢ ᱠᱳᱰ ᱡᱟᱦᱟᱸ ᱵᱚᱱ ᱢᱮᱱᱫᱟ, ᱦᱳᱭ᱾ ᱥᱟᱨᱱᱟ ᱫᱷᱚᱨᱚᱢ ᱠᱳᱰ, ᱦᱳᱭ᱾ ᱟᱵᱚᱣᱟᱜ ᱡᱟᱦᱟᱸ 1871 ᱨᱮ ᱡᱟᱦᱟᱸ ᱵᱟᱱᱟᱣ ᱞᱮᱱ ᱛᱟᱦᱮᱱᱟ ᱟᱵᱚᱣᱟᱜ, ᱦᱳᱭ, ᱦᱳᱭ᱾ ᱦᱮᱸ ᱥᱮ? ᱡᱮᱴᱟ ᱟᱨᱵᱤᱴᱨᱮᱥᱚᱱ ᱠᱚ ᱢᱮᱛᱟᱜ ᱠᱟᱱ ᱛᱟᱦᱮᱱᱟ᱾ ᱦᱳᱭ, ᱦᱳᱭ᱾ ᱡᱟᱦᱟᱸ ᱤᱝᱨᱮᱡᱽ ᱡᱚᱠᱷᱚᱱ ᱱᱚᱰᱮ ᱟᱡᱟᱫ ᱵᱟᱝ ᱦᱩᱭᱩᱜ ᱠᱟᱱ ᱛᱟᱦᱮᱱᱟ, ᱚᱱᱟ ᱠᱚ ᱞᱟᱦᱟ ᱟᱵᱚᱣᱟᱜ ᱵᱟᱱᱟᱣ ᱛᱟᱦᱮᱸ ᱠᱟᱱ ᱛᱟᱵᱚᱱᱟ᱾ ᱦᱳᱭ᱾ ᱢᱮᱱᱠᱷᱟᱱ ᱟᱵᱚ 1950 ᱠᱷᱚᱱᱟᱜ ᱡᱟᱦᱟᱸ ᱠᱚᱝᱜᱨᱮᱥ ᱥᱚᱨᱠᱟᱨ ᱦᱮᱡ ᱮᱱ ᱛᱟᱵᱚᱱᱟ, ᱩᱱ ᱠᱷᱚᱱᱟᱜ ᱞᱩᱯᱛ ᱠᱟᱱ ᱛᱟᱵᱚᱱᱟ, ᱵᱤᱞᱩᱯᱛ ᱠᱟᱜᱼᱟ ᱠᱚ ᱱᱚᱣᱟ ᱨᱮᱭᱟᱜ᱾ ᱢᱮᱱᱠᱷᱟᱱ ᱱᱤᱛᱚᱜ ᱟᱵᱚᱣᱟᱜ CNT act ᱨᱮ ᱱᱚᱣᱟ ᱥᱟᱨᱱᱟ ᱠᱳᱰ ᱫᱚ ᱟᱵᱚᱣᱟᱜ ᱵᱟᱱᱟᱣ ᱠᱚᱨᱟ ᱜᱮ ᱦᱮᱱᱟᱜ᱾ ᱡᱟᱦᱟᱸ ᱱᱤᱛᱚᱜ 46A ᱜᱮ ᱡᱟᱦᱟᱸ ᱟᱵᱚᱣᱟᱜ ᱡᱚᱢᱤ ᱨᱮᱱᱟᱜ ᱡᱟᱦᱟᱸ ᱟᱵᱚᱣᱟᱜ ᱠᱟᱱ ᱛᱟᱵᱚᱱᱟ, ᱤᱭᱟᱹ, ᱨᱮᱡᱤᱥᱴᱨᱤ ᱦᱩᱭᱩᱜ ᱠᱟᱱ ᱛᱟᱵᱚᱱᱟ, ᱡᱟᱹᱛᱤ ᱠᱮ ᱡᱟᱹᱛᱤ ᱨᱮᱜᱮ᱾ ᱛᱚ, ᱥᱮ ᱞᱮᱠᱟ ᱟᱵᱚᱣᱟᱜ ᱵᱟᱱᱟᱣ ᱠᱚᱨᱟ ᱦᱮᱱᱟᱜ ᱛᱟᱵᱚᱱᱟ, ᱥᱚᱝᱵᱤᱫᱷᱟᱱ ᱨᱮ ᱟᱵᱚ ᱵᱟᱱᱟᱣ ᱦᱮᱱᱟᱜ ᱛᱟᱵᱚᱱᱟ᱾ ᱡᱚᱦᱟᱨ ᱜᱮ ᱥᱟᱱᱟᱢ ᱠᱚ, ᱟᱵᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱲ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ ᱥᱮ ᱢᱳᱥᱴ welcome ᱮᱫ ᱯᱮ᱾ ᱛᱮᱦᱮᱧ ᱤᱧ ᱢᱤᱱᱟᱹᱧᱟ ᱱᱚᱣᱟ ᱟᱵᱚ ᱡᱷᱟᱲᱠᱷᱚᱸᱰ ᱨᱟᱡᱽ ᱨᱮᱱᱟᱜ ᱨᱟᱢᱜᱚᱲ ᱡᱤᱞᱟ ᱨᱮᱭᱟᱜ ᱞᱮᱢᱨᱟ ᱡᱟᱭᱜᱟ ᱨᱮ, ᱡᱟᱦᱟᱸ ᱫᱚ ᱟᱵᱚᱨᱮᱱ ᱡᱟᱦᱟᱸ ᱫᱤᱥᱚᱢ ᱜᱩᱨᱩ ᱵᱚ ᱢᱮᱛᱟᱭᱟ, ᱡᱟᱦᱟᱸ ᱥᱤᱵᱩ ᱥᱚᱨᱮᱱᱟᱜ ᱫᱟᱥᱢᱟ ᱦᱩᱭᱱᱟ, ᱱᱚᱣᱟ ᱫᱚ ᱜᱟᱨᱣᱟ ᱫᱤᱱ ᱠᱟᱱᱟ᱾ ᱜᱟᱨᱣᱟ ᱫᱤᱱ ᱨᱮ ᱥᱟᱱᱟᱢ ᱦᱚᱲ ᱠᱚ ᱦᱚᱦᱚᱣᱟᱫ ᱠᱚ ᱛᱟᱦᱮᱱᱟ, ᱛᱟᱠᱤ ᱱᱚᱰᱮ ᱦᱮᱡ ᱠᱟᱛᱮ ᱡᱚᱢ ᱧᱩ ᱥᱟᱶᱛᱮ ᱟᱛᱳ ᱠᱚᱠᱚ ᱧᱮᱞ ᱢᱟ, ᱥᱟᱶᱛᱮ ᱡᱟᱦᱟᱸ ᱞᱮᱢᱨᱟ ᱡᱟᱭᱜᱟ ᱠᱟᱱᱟ, ᱚᱸᱰᱮ ᱦᱚᱸᱠᱚ ᱧᱮᱞ ᱢᱟ᱾ ᱚᱱᱟ ᱞᱟᱹᱜᱤᱫ ᱛᱮ ᱟᱭᱢᱟ ᱥᱟᱺᱜᱤᱧ ᱥᱟᱺᱜᱤᱧ ᱦᱚᱲ ᱠᱷᱚᱱ ᱠᱚ ᱦᱮᱡ ᱥᱮᱴᱮᱨ ᱟᱠᱟᱱᱟ᱾ ᱢᱮᱱᱠᱷᱟᱱ ᱩᱱᱠᱩ ᱠᱚ ᱥᱟᱶ ᱵᱚ ᱠᱟᱛᱷᱟᱭᱟ, ᱪᱮᱫ ᱠᱚ, ᱪᱮᱫ ᱞᱮᱠᱟ ᱡᱚᱢ ᱧᱩ ᱨᱮ ᱪᱮᱫ ᱞᱮᱠᱟ ᱠᱚ ᱵᱩᱡᱷᱟᱹᱣ ᱠᱮᱫᱟ, ᱥᱟᱶᱛᱮ ᱱᱚᱰᱮ ᱟᱭᱢᱟ ᱜᱟᱱ ᱱᱚᱰᱮ ᱦᱮᱱᱟᱜ ᱠᱚᱣᱟ, ᱡᱟᱦᱟᱸ ᱦᱚᱲ ᱢᱮᱱᱟᱜ ᱠᱚᱣᱟ, ᱩᱱᱠᱩ ᱥᱟᱶ ᱠᱩᱞᱤ ᱠᱚᱣᱟ ᱵᱚ ᱪᱮᱫ ᱞᱮᱠᱟ ᱵᱩᱡᱷᱟᱹᱣ ᱮᱫᱟ ᱠᱚ, ᱪᱮᱫ ᱞᱮᱠᱟ ᱵᱟᱠᱚ ᱵᱩᱡᱷᱟᱹᱣ ᱮᱫᱟ᱾ ᱟᱪᱪᱷᱟ, ᱢᱟᱥᱮ ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱦᱮᱱᱟᱜ ᱵᱮᱱᱟ? ᱱᱚᱜᱼᱚ ᱱᱚᱝᱠᱟ ᱱᱚᱰᱮ ᱜᱮ ᱢᱮᱱᱟᱜ ᱞᱮ᱾ ᱟᱪᱪᱷᱟ, ᱛᱟᱵ ᱪᱮᱫ ᱞᱮᱠᱟ ᱵᱩᱡᱷᱟᱹᱜ ᱠᱟᱱᱟ? ᱱᱚᱜᱼᱚ ᱱᱚᱝᱠᱟ ᱵᱟᱲᱟ ᱢᱚᱡᱽ᱾ ᱢᱚᱡᱽ ᱜᱮ ᱵᱩᱡᱷᱟᱹᱜ ᱠᱟᱱᱟ? ᱢᱚᱡᱽ ᱜᱮ ᱵᱩᱡᱷᱟᱹᱜ ᱠᱟᱱᱟ᱾ ᱟᱨ ᱡᱚᱢ ᱠᱚᱫᱚ? ᱜᱚᱡ ᱟᱠᱟᱱ ᱞᱮᱠᱟ ᱦᱚᱸ ᱵᱟᱝ ᱵᱩᱡᱷᱟᱹᱜ ᱠᱟᱱᱟ᱾ ᱟᱪᱪᱷᱟ, ᱟᱵᱮᱱ ᱦᱤᱥᱟᱹᱵ ᱛᱮ ᱪᱮᱫ ᱞᱮᱠᱟ ᱦᱳᱱᱟ ᱪᱟᱦᱤᱭᱮ? ᱦᱮᱸ? ᱟᱵᱮᱱ ᱦᱤᱥᱟᱹᱵ ᱛᱮ ᱪᱮᱫ ᱞᱮᱠᱟ ᱦᱳᱱᱟ ᱪᱟᱦᱤᱭᱮ? ᱱᱚᱰᱮ ᱫᱚ ᱫᱩᱠ ᱢᱟᱱᱟᱣ ᱪᱟᱦᱤᱭᱮ, ᱢᱟᱜᱟᱨ ᱱᱚᱰᱮ ᱠᱷᱩᱥᱤ ᱵᱚᱱ ᱡᱟᱹᱦᱤᱨ ᱮᱫᱟ᱾ ᱠᱷᱩᱥᱤ ᱡᱮᱭᱥᱮ ᱢᱮ? ᱢᱟᱱ ᱞᱮ ᱱᱚᱰᱮ ᱫᱚ ᱡᱚᱢ ᱧᱩ ᱠᱟᱛᱮ ᱠᱷᱩᱥᱤ ᱞᱮᱠᱟ ᱡᱟᱹᱦᱤᱨᱚᱜ ᱠᱟᱱᱟ, ᱢᱚᱛᱞᱚᱵ ᱵᱟᱭ ᱜᱚᱡ ᱟᱠᱟᱱ ᱞᱮᱠᱟ᱾ ᱟᱪᱪᱷᱟ᱾ ᱜᱩᱨᱩᱡᱤ ᱯᱟᱨᱴᱤ ᱮᱢ ᱟᱠᱟᱱᱟ᱾ ᱟᱪᱪᱷᱟ᱾ ᱛᱚ, ᱦᱮᱸ, ᱚᱱᱟ ᱴᱷᱤᱠ ᱦᱮ? ᱦᱳᱭ, ᱦᱳᱭ, ᱦᱳᱭ᱾ ᱢᱟᱜᱟᱨ ᱜᱚᱡ ᱨᱮᱭᱟᱜ ᱮᱦᱥᱟᱥ ᱫᱚ ᱱᱩᱱᱟᱹᱜ ᱵᱷᱮᱨᱟᱭᱴᱤ ᱪᱟᱞᱟᱣ ᱪᱟᱦᱤᱭᱮ, ᱵᱟᱝ ᱪᱟᱞᱟᱣ ᱪᱟᱦᱤᱭᱮ ᱥᱮ? ᱥᱟᱫᱜᱤ ᱪᱟᱞᱟᱣ ᱪᱟᱦᱤᱭᱮ᱾ ᱦᱮᱸ? ᱟᱵᱤᱱᱟᱜ ᱦᱤᱥᱟᱹᱵ ᱛᱮ ᱪᱮᱫ ᱪᱮᱫ ᱛᱟᱦᱮᱱ ᱫᱚᱨᱠᱟᱨ? ᱱᱚᱰᱮ ᱫᱚ ᱥᱟᱫᱟ ᱥᱟᱫᱤ ᱪᱟᱞᱟᱜ ᱪᱟᱦᱤᱭᱮ, ᱡᱤᱞ ᱦᱟᱹᱠᱩ ᱫᱚ ᱵᱟᱝ ᱪᱟᱞᱟᱜ ᱪᱟᱦᱤᱭᱮ᱾ ᱫᱚ ᱵᱟᱝ᱾ ᱡᱟ ᱜᱩᱨᱩᱡᱤ ᱠᱷᱩᱫ ᱠᱷᱚᱡ ᱵᱟᱭ ᱡᱚᱢᱮᱫ ᱛᱟᱦᱮᱱᱟ᱾ ᱦᱮᱸ, ᱦᱮᱸ, ᱦᱮᱸ᱾ ᱯᱟᱦᱞᱮ ᱠᱷᱚᱡ ᱵᱟᱭ ᱡᱚᱢᱮᱫ ᱛᱟᱦᱮᱱᱟ, ᱥᱟᱠᱟᱦᱟᱨᱤ ᱛᱟᱦᱮᱸ ᱠᱟᱱᱟ᱾ ᱟᱪᱪᱷᱟ᱾ ᱛᱚ ᱱᱚᱰᱮ ᱫᱚ ᱥᱟᱫᱟ ᱥᱟᱫᱤ ᱜᱮ ᱪᱟᱞᱟᱜ ᱪᱟᱦᱤᱭᱮ᱾ ᱥᱟᱫᱟ ᱥᱟᱫᱤ ᱫᱚ ᱵᱟᱝ ᱢᱟᱱᱮ ᱪᱟᱞᱟᱜ ᱪᱟᱦᱤᱭᱮ᱾ ᱡᱤᱞ ᱠᱚ ᱚᱱᱟ ᱠᱚᱫᱚ ᱵᱟᱝ ᱦᱩᱭᱩᱜ ᱪᱟᱦᱤᱭᱮ, ᱵᱟᱝ ᱦᱳᱱᱟ ᱪᱟᱦᱤᱭᱮ᱾ ᱟᱪᱪᱷᱟ, ᱢᱟᱥᱮ ᱟᱵᱤᱱᱟᱜ ᱩᱯᱨᱩᱢ ᱞᱟᱹᱭ ᱜᱚᱫ ᱠᱟᱜ ᱵᱮᱱ, ᱚᱠᱟ ᱨᱮᱱ ᱠᱟᱱᱟ ᱵᱮᱱ? ᱟᱹᱞᱤᱧᱟᱜ ᱫᱚ ᱮᱛᱚᱨᱟᱢ ᱠᱤᱥᱠᱩ᱾ ᱚᱠᱟ ᱥᱮᱫ ᱨᱮᱱ ᱠᱟᱱᱟ ᱵᱮᱱ? ᱟᱨ ᱞᱩᱜᱩᱵᱩᱨᱩ ᱜᱷᱟᱱᱴᱟ ᱵᱟᱲᱤ, ᱫᱷᱚᱨᱚᱢᱜᱚᱲ᱾ ᱟᱪᱪᱷᱟ, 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 ᱴᱷᱤᱠ ᱜᱮᱭᱟ, ᱪᱚᱞᱚ, ᱟᱭᱢᱟ ᱥᱟᱨᱦᱟᱣ᱾ ᱟᱨᱚ ᱫᱤᱥᱚᱢ ᱦᱚᱲ ᱠᱚ ᱪᱮᱫ ᱵᱮᱱ ᱢᱮᱛᱟ ᱠᱚᱣᱟ? ᱢᱮᱛᱟ ᱠᱚᱣᱟᱞᱤᱧ ᱠᱤ ᱱᱚᱝᱠᱟᱱᱟᱜ ᱨᱮᱫᱚ ᱫᱩᱠ ᱡᱟᱹᱦᱤᱨᱚᱜ ᱪᱟᱦᱤᱭᱮ ᱠᱤ ᱠᱷᱩᱥᱤ ᱫᱚ ᱵᱟᱝ ᱢᱟᱱᱟᱜ ᱪᱟᱦᱤᱭᱮ᱾ ᱟᱪᱪᱷᱟ, ᱦᱤᱡᱩᱜ ᱯᱮ ᱥᱮ ᱟᱵᱤᱱ ᱦᱚᱸ ᱱᱚᱛᱮ᱾ ᱦᱮᱸ ᱱᱟ᱾ ᱟᱵᱤᱱ ᱦᱚᱸ ᱡᱚᱦᱟᱨ ᱜᱮ᱾ ᱡᱚᱦᱟᱨ᱾ ᱪᱮᱫ ᱞᱮᱠᱟ ᱦᱮᱱᱟᱜ ᱵᱮᱱᱟ? ᱥᱟᱭᱤᱰ ᱧᱚᱜᱚᱜ ᱵᱮᱱ ᱥᱮ, ᱥᱟᱭᱤᱰ ᱧᱚᱜᱚᱜ ᱟᱵᱚ, ᱛᱟᱠᱤ ᱩᱱᱠᱩ ᱦᱚᱸ ᱪᱟᱞᱟᱣ ᱫᱟᱲᱮᱭᱟᱜ ᱠᱚ᱾ ᱱᱟᱯᱟᱭ ᱜᱮ᱾ ᱢᱮᱱᱠᱷᱟᱱ ᱛᱮᱦᱮᱧ ᱱᱚᱰᱮ ᱦᱮᱡ ᱠᱟᱛᱮ ᱪᱮᱫ ᱞᱮᱠᱟ ᱵᱮᱱ ᱵᱩᱡᱷᱟᱹᱣ ᱠᱮᱫᱟ? ᱟᱹᱰᱤ ᱱᱟᱯᱟᱭ, ᱟᱹᱰᱤ ᱵᱷᱟᱞᱮ᱾ ᱱᱟᱯᱟᱭ ᱜᱮ᱾ ᱟᱪᱪᱷᱟ, ᱢᱮᱱᱠᱷᱟᱱ ᱥᱤᱵᱩ ᱥᱚᱨᱮᱱ ᱵᱟᱠᱷᱨᱟ ᱠᱟᱹᱴᱤᱡ ᱞᱟᱹᱭ ᱟᱠᱚ ᱵᱮᱱ ᱫᱤᱥᱚᱢ ᱦᱚᱲ᱾ ᱟᱹᱞᱤᱧ ᱫᱚ ᱡᱟᱢᱛᱟᱲᱟ ᱰᱤᱥᱴᱨᱤᱠᱴ ᱨᱮᱱ ᱠᱟᱱᱟᱞᱤᱧ᱾ ᱟᱪᱪᱷᱟ᱾ ᱦᱳᱭ᱾ ᱢᱚᱛᱤᱞᱟᱞ ᱥᱚᱨᱮᱱ᱾ ᱟᱪᱪᱷᱟ, ᱢᱟᱥᱮ ᱱᱚᱛᱮ ᱧᱚᱜᱚᱜ ᱵᱮᱱ, ᱢᱤᱫ ᱠᱟᱹᱴᱤᱡ ᱦᱚᱲ ᱰᱤᱥᱴᱟᱵᱚᱜ ᱠᱟᱱᱟ ᱠᱚ᱾ ᱟᱪᱪᱷᱟ᱾ ᱦᱳᱭ, ᱞᱟᱹᱭ ᱵᱮᱱ᱾ ᱢᱚᱛᱤᱞᱟᱞ ᱥᱚᱨᱮᱱ᱾ ᱳᱠᱮ᱾ ᱟᱫᱚ ᱞᱟᱦᱟ ᱚᱱᱛᱮ ᱜᱮ ᱫᱟᱬᱟᱱ ᱠᱟᱱ ᱛᱟᱦᱮᱸᱫ ᱡᱟᱹᱥᱛᱤ᱾ ᱟᱪᱪᱷᱟ, ᱟᱪᱪᱷᱟ᱾ ᱥᱠᱩᱞ ᱵᱚᱭᱮᱥ ᱨᱮᱜᱮ ᱜᱚᱴᱟ ᱥᱮᱱ ᱦᱩᱭᱩᱜ ᱠᱟᱱ ᱛᱟᱦᱮᱸᱫ᱾ ᱟᱪᱪᱷᱟ, ᱟᱪᱪᱷᱟ᱾ ᱦᱳᱭ, ᱦᱳᱭ᱾ ᱡᱟᱢᱛᱟᱲᱟ JVC ᱨᱤᱧ ᱚᱞᱚᱜ ᱠᱟᱱ ᱛᱟᱦᱮᱱᱟ᱾ ᱦᱮᱸ᱾ ᱟᱨ ᱱᱤᱛᱚᱜ ᱜᱚᱴᱟ ᱟᱹᱛᱩ ᱟᱹᱛᱩᱭ ᱫᱟᱬᱟᱱ ᱠᱟᱱ ᱛᱟᱦᱮᱱᱟ᱾ ᱦᱳᱭ᱾ ᱜᱚᱴᱟ ᱟᱹᱛᱩ ᱨᱮ ᱥᱮᱱ ᱜᱮᱭᱟ᱾ ᱟᱪᱪᱷᱟ᱾ ᱪᱮᱫ ᱠᱚᱯᱮ ᱪᱤᱠᱟᱹᱭᱮᱫ ᱛᱟᱦᱮᱱᱟ ᱥᱚᱸᱜᱮ ᱛᱮ? ᱥᱚᱸᱜᱮ ᱫᱚ ᱚᱱᱮ ᱩᱱᱤ ᱫᱚ ᱤᱭᱟᱹ ᱠᱷᱤᱞᱟᱯ ᱟᱱᱫᱳᱞᱚᱱ ᱛᱟᱦᱮᱱ ᱛᱚ᱾ ᱪᱤᱞᱤ ᱠᱷᱤᱞᱟᱯ? ᱢᱟᱦᱟᱡᱚᱱᱤ ᱠᱷᱤᱞᱟᱯ᱾ ᱳᱠᱮ, ᱦᱮᱸ᱾ ᱦᱮᱸ? ᱦᱮᱸ, ᱦᱮᱸ᱾ ᱡᱮᱢᱚᱱ ᱦᱚᱲᱟᱜ ᱠᱷᱮᱛ ᱠᱚ ᱤᱭᱟᱹᱭᱮᱱᱟ, ᱦᱳᱭ, ᱦᱳᱭ᱾ ᱡᱟᱢᱤᱱ ᱚᱱᱟ ᱠᱚ ᱠᱷᱤᱞᱟᱯ ᱵᱟᱧᱪᱟᱣ᱾ ᱦᱳᱭ᱾ ᱚᱱᱟ ᱟᱹᱞᱤᱧ ᱫᱚ ᱜᱚᱴᱟ ᱞᱤᱧ ᱫᱟᱬᱟ, ᱚᱱᱟ ᱪᱤᱨᱩᱰᱤ ᱠᱟᱱᱰ᱾ ᱟᱪᱪᱷᱟ᱾ ᱟᱞᱮ ᱥᱮᱫ ᱜᱮ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱢᱟᱱᱮ ᱞᱤᱵᱷ ᱵᱤᱱ ᱪᱟᱞᱟᱣ ᱞᱮᱱᱟ? ᱦᱮᱸ? ᱞᱤᱵᱷ ᱚᱠᱟᱴᱟᱜ ᱠᱟᱱᱟ? ᱟᱨ ᱦᱮᱡ ᱠᱟᱛᱮ ᱟᱵᱤᱱ ᱚᱠᱟ ᱞᱮᱠᱟ ᱵᱤᱱ ᱵᱩᱡᱷᱟᱹᱣ ᱮᱫᱟ? ᱟᱹᱰᱤ ᱨᱟᱹᱥᱠᱟᱹ᱾ ᱟᱪᱪᱷᱟ᱾ ᱟᱨ ᱚᱱᱟ ᱤᱭᱟᱹ ᱦᱤᱞᱳᱜ ᱦᱚᱸᱞᱤᱧ ᱦᱮᱡ ᱞᱮᱱ ᱜᱮᱭᱟ, ᱡᱟᱞᱟᱣ ᱦᱤᱞᱳᱜ ᱦᱚᱸ᱾ ᱟᱪᱪᱷᱟ᱾ ᱟᱪᱪᱷᱟ, ᱟᱵᱚ ᱜᱩᱨᱩᱡᱤᱭᱟᱜ ᱥᱟᱯᱱᱟ ᱪᱮᱫ ᱛᱟᱦᱮᱱᱟ, ᱠᱩᱠᱢᱩ ᱪᱮᱫ ᱛᱟᱦᱮᱱᱟ? ᱱᱩᱭᱟᱜ ᱥᱟᱯᱱᱟ ᱫᱚ ᱢᱤᱫᱴᱮᱡ ᱜᱮ ᱛᱟᱦᱮᱸ ᱠᱟᱱ ᱛᱟᱭᱟ, ᱤᱧ ᱦᱚᱲᱤᱧ ᱥᱩᱫᱷᱟᱹᱨ ᱠᱚ, ᱤᱧᱟᱹᱜ ᱟᱹᱭᱩᱨ ᱛᱮᱠᱚ ᱪᱟᱞᱟᱜ ᱢᱟ᱾ ᱛᱚ ᱪᱮᱫ ᱞᱮᱠᱟ ᱵᱩᱡᱷᱟᱹᱜ ᱠᱟᱱᱟ ᱠᱤ ᱥᱟᱹᱨᱤ ᱜᱮ ᱟᱵᱚ ᱦᱚᱲ ᱵᱚ ᱥᱩᱫᱷᱟᱹᱨ ᱮᱱᱟ ᱥᱮ ᱵᱟᱝ? ᱮᱠᱫᱚᱢ ᱥᱩᱫᱷᱟᱹᱨ᱾ ᱥᱩᱫᱷᱟᱹᱨ ᱮᱱᱟ ᱵᱚ? ᱟᱪᱪᱷᱟ, ᱪᱚᱞᱚ, ᱟᱭᱢᱟ ᱥᱟᱨᱦᱟᱣ᱾ ᱟᱨ ᱱᱩᱠᱩ ᱠᱚ ᱥᱟᱶ ᱦᱚᱸ ᱠᱟᱹᱴᱤᱡ ᱵᱚ ᱨᱚᱯᱚᱲᱟ᱾ ᱢᱟᱥᱮ, ᱟᱵᱮᱱᱟᱜ ᱩᱯᱨᱩᱢ ᱞᱟᱹᱭ ᱵᱮᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱧᱡᱤᱵ ᱴᱩᱰᱩ᱾ ᱟᱨ ᱟᱹᱞᱤᱧ ᱫᱚ ᱢᱟᱱᱮ ᱥᱤᱵᱩ ᱥᱚᱨᱮᱱᱟᱜ ᱡᱟᱦᱟᱸ ᱨᱮ ᱦᱚᱧᱦᱟᱨ ᱚᱲᱟᱜ ᱠᱟᱱ ᱛᱟᱭᱟ, ᱚᱱᱟ ᱟᱹᱛᱩ ᱠᱷᱚᱱ ᱞᱮ ᱦᱮᱡ ᱟᱠᱟᱱᱟ ᱟᱞᱮ ᱫᱚ᱾ ᱟᱪᱪᱷᱟ, ᱢᱮᱱᱠᱷᱟᱱ ᱥᱤᱵᱩ ᱥᱚᱨᱮᱱ ᱚᱠᱚᱭ ᱛᱟᱦᱮᱸ ᱞᱮᱱᱟᱭ? ᱥᱤᱵᱩ ᱥᱚᱨᱮᱱ ᱫᱚ ᱢᱤᱫᱴᱟᱝ ᱱᱚᱣᱟ ᱡᱷᱟᱲᱠᱷᱚᱸᱰ ᱡᱟᱦᱟᱸ ᱧᱩᱛᱩᱢᱚᱜ ᱠᱟᱱᱟ ᱱᱤᱛᱚᱜ, ᱡᱟᱦᱟᱸ ᱡᱷᱟᱲᱠᱷᱚᱸᱰ ᱵᱚ ᱢᱮᱱᱮᱜᱼᱟ, ᱚᱱᱟ ᱡᱷᱟᱲᱠᱷᱚᱸᱰ ᱵᱮᱱᱟᱣ ᱟᱹᱱᱤᱡ ᱜᱮ ᱠᱟᱱᱟᱭ ᱥᱤᱵᱩ ᱥᱚᱨᱮᱱ ᱫᱚ᱾ ᱟᱪᱪᱷᱟ, ᱟᱪᱪᱷᱟ᱾ ᱩᱱᱤ ᱫᱚ ᱪᱤᱠᱟᱹᱛᱮ, ᱩᱱᱤ ᱪᱤᱠᱟᱹ ᱞᱮᱫᱟᱭ ᱡᱷᱟᱲᱠᱷᱚᱸᱰ ᱞᱟᱹᱜᱤᱫ? ᱡᱷᱟᱲᱠᱷᱚᱸᱰ ᱞᱟᱹᱜᱤᱫ ᱛᱮ ᱩᱱᱤ ᱟᱹᱰᱤᱜᱟᱱ, ᱢᱟᱱᱮ, ᱪᱮᱫ ᱠᱚ ᱢᱮᱱᱟ, ᱢᱟᱱᱮ, ᱟᱱᱫᱳᱞᱚᱱ ᱞᱮᱫᱟᱭ, ᱟᱨ ᱚᱱᱟ ᱟᱱᱫᱳᱞᱚᱱ ᱜᱮ ᱟᱭᱟᱜ ᱩᱯᱨᱩᱢ ᱛᱟᱭ᱾ ᱟᱪᱪᱷᱟ, ᱢᱮᱱᱠᱷᱟᱱ ᱪᱮᱫ ᱠᱚ ᱟᱱᱫᱳᱞᱚᱱ ᱞᱮᱫᱟᱭ, ᱪᱮᱫ ᱠᱚ ᱞᱟᱹᱜᱤᱫ ᱛᱮ? ᱱᱚᱣᱟ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱟᱵᱚᱣᱟᱜ ᱡᱟᱦᱟᱸ ᱥᱩᱫᱽᱠᱷᱚᱨᱤ ᱢᱟᱦᱟᱡᱚᱱ ᱠᱷᱟᱹᱛᱤᱨ ᱱᱩᱠᱩ ᱡᱟᱦᱟᱸ ᱟᱵᱚ ᱴᱷᱮᱱ, ᱢᱟᱱᱮ, ᱨᱤᱱ ᱥᱩᱫᱽ, ᱢᱟᱱᱮ, ᱟᱵᱚ ᱥᱳᱫᱷ ᱜᱮ ᱵᱟᱵᱚ ᱫᱟᱲᱮᱭᱟᱜ ᱠᱟᱱ ᱛᱟᱦᱮᱸᱫ, ᱟᱨ ᱩᱱᱠᱩ ᱢᱟᱦᱟᱡᱚᱱ ᱠᱚ ᱟᱵᱚ ᱠᱚ ᱡᱚᱛᱚ ᱠᱚ ᱮᱲᱮᱭᱮᱫ ᱵᱚᱱ ᱛᱟᱦᱮᱸᱫ᱾ ᱮᱲᱮᱭᱮᱫ ᱵᱚᱱ ᱛᱟᱦᱮᱱᱟ᱾ ᱚᱱᱟ ᱯᱨᱚᱛᱤ ᱩᱱᱤ ᱞᱟᱹᱲᱦᱟᱹᱭ ᱞᱮᱱᱟᱭ᱾ ᱚᱱᱟ ᱯᱨᱚᱛᱤ ᱩᱱᱤ ᱞᱟᱹᱲᱦᱟᱹᱭ ᱞᱮᱱᱟ᱾ ᱚᱱᱟ ᱥᱟᱶ ᱥᱟᱶᱛᱮ ᱚᱞ ᱯᱟᱲᱦᱟᱣ ᱞᱟᱹᱜᱤᱫ ᱦᱚᱸᱭ ᱪᱷᱩᱴᱟᱹᱣ ᱞᱮᱱᱟ᱾ ᱟᱨ ᱚᱱᱟ ᱥᱟᱶ ᱥᱟᱶᱛᱮ ᱪᱮᱫ ᱠᱚ ᱢᱮᱱᱟ, ᱦᱮᱸ, ᱚᱞ ᱯᱟᱲᱦᱟᱣ ᱞᱟᱹᱜᱤᱫ ᱦᱚᱸᱭ ᱪᱷᱩᱴᱟᱹᱣ ᱞᱮᱱᱟ᱾ ᱟᱨ ᱟᱨᱦᱚᱸ, ᱢᱟᱱᱮ, ᱦᱟᱺᱰᱤ ᱯᱟᱹᱨᱣᱟᱹ ᱡᱮᱢᱚᱱ ᱟᱞᱚ ᱵᱚ ᱧᱩᱭ ᱢᱟ, ᱟᱞᱚ ᱵᱚ ᱱᱮᱥᱟᱜ ᱢᱟ, ᱚᱱᱟ ᱞᱟᱹᱜᱤᱫ ᱦᱚᱸ ᱟᱡ ᱢᱟᱱᱮ ᱠᱩᱨᱩᱢᱩᱴᱩ ᱨᱮ ᱛᱟᱦᱮᱸ ᱠᱟᱱᱟ᱾ ᱦᱮᱸ᱾ ᱟᱪᱪᱷᱟ, ᱱᱮᱛᱟᱨ ᱪᱮᱫ ᱞᱮᱠᱟ ᱵᱩᱡᱷᱟᱹᱜ ᱠᱟᱱᱟ? ᱱᱮᱛᱟᱨ ᱦᱟᱺᱰᱤ ᱯᱟᱹᱣᱨᱟᱹ ᱵᱚᱱᱫ ᱮᱱᱟ ᱥᱮ ᱠᱚ ᱧᱩᱭᱮᱫ ᱜᱮᱭᱟ ᱟᱵᱚᱨᱮᱱ ᱥᱚᱢᱟᱡᱽ? ᱵᱚᱱᱫᱚ ᱫᱚ ᱛᱚᱵᱮ ᱵᱟᱭ ᱵᱚᱱᱫᱚ ᱟᱠᱟᱱᱟ, ᱞᱮᱠᱤᱱ ᱟᱹᱠᱤᱱᱟᱜ ᱢᱟᱱᱮ ᱩᱭᱦᱟᱹᱨ ᱠᱩᱠᱢᱩ ᱡᱟᱦᱟᱸ ᱢᱮᱱᱟᱜᱼᱟ, ᱦᱮᱸ᱾ ᱛᱚ ᱦᱩᱭ ᱫᱟᱲᱮᱭᱟᱜᱼᱟ ᱡᱩᱫᱤ ᱟᱵᱚ ᱵᱚ ᱥᱮᱪᱮᱫ ᱞᱮᱱᱠᱷᱟᱱ, ᱢᱤᱫ ᱫᱤᱱ ᱵᱟᱝ ᱢᱤᱫ ᱫᱤᱱ ᱱᱚᱣᱟ ᱫᱚ ᱠᱚᱢᱚᱜ ᱜᱮᱭᱟ, ᱯᱩᱨᱟᱹᱯᱩᱨᱤ ᱫᱚ ᱵᱟᱭ ᱵᱚᱱᱫᱚᱜᱼᱟ, ᱢᱟᱱᱮ ᱵᱚᱸᱜᱟ ᱵᱩᱨᱩ ᱨᱮᱢᱟ ᱟᱵᱚᱣᱟᱜ ᱞᱟᱜᱟᱜ ᱜᱮᱭᱟ᱾ ᱟᱪᱪᱷᱟ᱾ ᱚᱱᱟ ᱤᱫᱤ ᱠᱟᱛᱮ ᱢᱟᱱᱮ ᱪᱮᱫ ᱠᱚ ᱢᱮᱱᱟ, ᱟᱵᱚ ᱵᱚ ᱥᱮᱪᱮᱫᱚᱜᱼᱟ, ᱮᱱᱠᱷᱟᱱ ᱜᱮ ᱦᱟᱺᱰᱤ ᱯᱟᱹᱨᱣᱟᱹ ᱫᱚ ᱟᱡ ᱟᱡ ᱛᱮᱜᱮ ᱠᱚᱢᱚᱜᱼᱟ᱾ ᱟᱪᱪᱷᱟ, ᱯᱤᱪᱷᱮ ᱨᱮᱱᱟᱜ ᱠᱟᱛᱷᱟ ᱠᱮᱢᱮᱨᱟ ᱵᱮᱱ᱾ ᱟᱪᱪᱷᱟ, ᱠᱤᱪᱷᱩ ᱫᱤᱱ ᱢᱟᱹᱦᱤᱱᱟ ᱥᱟᱭᱮᱫ ᱠᱩᱲᱟᱹᱭᱮᱱᱟ, ᱡᱟᱦᱟᱸ ᱟᱵᱚᱨᱮᱱ ᱦᱮᱢᱚᱱᱛ ᱥᱚᱨᱠᱟᱨ ᱠᱟᱱᱟ, ᱩᱱᱤ ᱱᱚᱣᱟ ᱞᱟᱹᱜᱩ ᱞᱮᱫᱟᱭ ᱠᱤ ᱱᱚᱣᱟ ᱡᱷᱟᱲᱠᱷᱚᱸᱰ ᱫᱤᱥᱚᱢ ᱨᱮ ᱟᱜᱟᱨ 70% ᱠᱷᱚᱱ ᱡᱟᱹᱥᱛᱤ ᱟᱜᱟᱨ ᱥᱟᱱᱛᱟᱲ ᱦᱮᱱᱟᱜ ᱠᱚᱣᱟ, ᱛᱟᱦᱚᱞᱮ ᱦᱟᱺᱰᱤ ᱟᱹᱠᱷᱨᱤᱧ ᱤᱡᱤᱞᱤ ᱛᱮᱠᱚ ᱟᱹᱠᱷᱨᱤᱧ ᱫᱟᱲᱮᱭᱟᱜᱼᱟ᱾ ᱱᱚᱣᱟ ᱵᱟᱠᱷᱨᱟ ᱛᱮ ᱟᱵᱮᱱ ᱪᱮᱫ ᱵᱮᱱ ᱢᱮᱱᱟ? ᱦᱟᱺᱰᱤ ᱟᱹᱠᱷᱨᱤᱧ ᱫᱚ ᱠᱟᱹᱴᱤᱡ ᱵᱟᱭ ᱱᱟᱯᱟᱭ ᱪᱮᱦᱨᱟᱜ ᱠᱟᱱᱟ ᱟᱹᱞᱤᱧᱟᱜ ᱩᱭᱦᱟᱹᱨ ᱛᱮᱫᱚ᱾ ᱦᱳᱭ, ᱦᱳᱭ᱾ ᱪᱤᱠᱟᱹᱛᱮ ᱦᱟᱺᱰᱤ ᱫᱚ ᱵᱷᱤᱛᱟᱹᱨ ᱚᱲᱟᱜ ᱵᱚᱸᱜᱟ ᱛᱷᱟᱱ ᱨᱮᱱᱟᱜ ᱜᱮ ᱠᱟᱱᱟ ᱦᱟᱺᱰᱤ ᱫᱚ᱾ ᱦᱳᱭ, ᱦᱳᱭ᱾ ᱟᱨ ᱚᱱᱟ ᱟᱵᱚᱣᱟᱜ ᱢᱟᱱᱮ ᱪᱮᱫ ᱠᱚ ᱢᱮᱱᱟ, ᱦᱟᱴ ᱯᱟᱛᱟ ᱪᱷᱟᱛᱟ ᱥᱤᱧ ᱧᱤᱫᱟᱹ ᱟᱵᱚᱨᱤᱡ ᱚᱲᱟᱜ ᱦᱚᱲ ᱠᱚ, ᱟᱵᱚᱨᱤᱡ ᱮᱨᱟ ᱠᱚ, ᱟᱵᱚᱨᱤᱡ ᱵᱚᱭᱦᱟ ᱢᱤᱥᱨᱟ ᱠᱚ ᱮᱢᱟᱱ ᱠᱚ, ᱩᱱᱠᱩ ᱦᱟᱸᱰᱮ ᱱᱚᱰᱮ ᱦᱟᱺᱰᱤ ᱠᱚ ᱟᱹᱠᱷᱨᱤᱧᱟ, ᱚᱱᱟ ᱫᱚ ᱧᱩᱛ ᱧᱤᱫᱟᱹ ᱮᱢᱟᱱ, ᱚᱱᱟ ᱠᱟᱹᱴᱤᱡ ᱵᱟᱝ ᱱᱟᱯᱟᱭ ᱪᱮᱦᱨᱟᱜ ᱠᱟᱱᱟ ᱟᱨ ᱪᱮᱫ᱾ ᱦᱳᱭ, ᱦᱳᱭ᱾ ᱟᱹᱰᱤ ᱯᱨᱚᱵᱞᱮᱢ ᱦᱩᱭᱩᱜ ᱛᱟᱦᱮᱱᱟ᱾ ᱦᱮᱸ, ᱚᱱᱟ ᱯᱨᱚᱵᱞᱮᱢ ᱦᱩᱭᱩᱜᱼᱟ, ᱟᱵᱚ ᱠᱚ ᱪᱮᱛᱟᱱ ᱨᱮ ᱱᱟᱦᱟᱪᱟᱨ ᱦᱚᱸ ᱦᱩᱭᱩᱜ ᱠᱟᱱᱟ᱾ ᱦᱳᱭ, ᱦᱳᱭ, ᱦᱳᱭ᱾ ᱟᱭᱢᱟ ᱞᱮᱠᱟᱱ ᱱᱟᱦᱟᱪᱟᱨ ᱦᱩᱭᱩᱜ ᱠᱟᱱᱟ᱾ ᱱᱟᱦᱟᱪᱟᱨ ᱦᱩᱭᱩᱜ ᱠᱟᱱᱟ᱾ ᱡᱚᱦᱟᱨ ᱜᱮ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱟᱱᱤᱞ ᱵᱟᱥᱠᱮ᱾ ᱟᱪᱪᱷᱟ, ᱚᱱᱛᱮ ᱠᱟᱛᱮ᱾ ᱟᱪᱪᱷᱟ, ᱢᱮᱱ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ? ᱟᱹᱰᱤ ᱱᱟᱯᱟᱭ ᱦᱤᱡᱩᱜ ᱠᱟᱱᱟ᱾ ᱛᱮᱦᱮᱧ ᱢᱟ ᱡᱟᱦᱟᱸ ᱟᱵᱚ ᱜᱩᱨᱩᱡᱤ ᱥᱤᱵᱩ ᱥᱚᱨᱮᱱᱟᱜ ᱛᱮᱦᱮᱧ ᱫᱚ ᱵᱷᱚᱡᱽ ᱠᱟᱱᱟ, ᱦᱚᱞᱟ ᱫᱚ ᱜᱷᱟᱴ ᱛᱟᱦᱮᱸᱜᱼᱟ᱾ ᱟᱪᱪᱷᱟ᱾ ᱟᱨ ᱱᱚᱣᱟ ᱜᱷᱟᱴ ᱨᱮ ᱫᱚ ᱵᱟᱝ ᱦᱮᱡ ᱠᱟᱛᱮ ᱟᱵᱚ ᱫᱚ ᱦᱟᱸᱜ ᱵᱷᱚᱡᱽ ᱨᱮᱵᱚ ᱦᱮᱡ ᱟᱠᱟᱱᱟ᱾ ᱟᱪᱪᱷᱟ᱾ ᱟᱞᱮ ᱫᱚ ᱦᱟᱸᱜ ᱜᱩᱨᱩᱡᱤᱭᱟᱜ ᱡᱟᱦᱟᱸ ᱱᱟᱹᱭᱦᱟᱹᱨ ᱛᱟᱭ, ᱟᱪᱪᱷᱟ᱾ ᱫᱷᱟᱛᱠᱤᱲᱤ ᱪᱟᱱᱰᱤᱞ, ᱚᱱᱟ ᱠᱷᱚᱱ, ᱚᱱᱟ ᱮᱨᱤᱭᱟ ᱠᱷᱚᱱ ᱜᱮᱞᱮ ᱦᱮᱡ ᱟᱠᱟᱱᱟ᱾ ᱟᱪᱪᱷᱟ᱾ ᱟᱫᱚ ᱵᱷᱚᱡᱽ ᱡᱚᱢ ᱜᱮᱞᱮ ᱦᱮᱡ ᱟᱠᱟᱱᱟ᱾ ᱛᱚ, ᱚᱠᱟ ᱞᱮᱠᱟ ᱵᱩᱡᱷᱟᱹᱜ ᱠᱟᱱᱟ ᱱᱚᱰᱮ? ᱟᱹᱰᱤ ᱢᱚᱡᱽ, ᱵᱮᱥ ᱜᱮ ᱵᱩᱡᱷᱟᱹᱜ ᱠᱟᱱᱟ᱾ ᱵᱮᱥ ᱢᱟ ᱯᱩᱨᱟᱹ ᱵᱷᱤᱲ ᱵᱷᱟᱠᱠᱟᱲ ᱧᱮᱞᱚᱜ ᱠᱟᱱᱟ ᱦᱚᱲ ᱠᱚ, ᱦᱮᱸ ᱥᱮ? ᱦᱳᱭ, ᱦᱳᱭ, ᱦᱳᱭ᱾ ᱟᱫᱚ ᱱᱩᱱᱟᱹᱜ ᱱᱟᱯᱟᱭ ᱵᱩᱡᱷᱟᱹᱜ ᱠᱟᱱᱟ ᱡᱮ ᱪᱮᱫ ᱞᱮᱠᱟ ᱵᱩᱡᱷᱟᱹᱜ ᱠᱟᱱᱟ, ᱛᱮᱦᱮᱧ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ ᱢᱮᱱᱟᱭ ᱞᱮᱠᱟ ᱜᱮᱞᱮ ᱵᱩᱡᱷᱟᱹᱣᱮᱫᱼᱟ᱾ ᱞᱮᱠᱤᱱ ᱫᱩᱨᱵᱷᱟᱜᱽᱜᱚ ᱛᱮᱦᱮᱧ ᱵᱟᱹᱱᱩᱜ ᱮᱭᱟ ᱟᱵᱚᱣᱟᱜ ᱛᱟᱞᱟᱨᱮ᱾ ᱦᱳᱭ, ᱦᱳᱭ, ᱦᱳᱭ᱾ ᱟᱫᱚ ᱚᱱᱟ ᱦᱚᱸ ᱫᱩᱠ ᱦᱚᱸ ᱵᱩᱡᱷᱟᱹᱜ ᱠᱟᱱᱟ᱾ ᱟᱫᱚ ᱡᱟᱦᱟᱸ ᱞᱮᱠᱟ ᱟᱵᱚᱣᱟᱜ ᱥᱟᱱᱛᱷᱟᱞᱤ ᱥᱚᱝᱥᱠᱟᱨ, ᱚᱱᱟ ᱟᱫᱷᱟᱨ ᱛᱮ ᱦᱟᱸᱜ ᱛᱮᱦᱮᱧ ᱡᱟᱦᱟᱸ ᱦᱮᱢᱚᱱᱛ ᱥᱚᱨᱮᱱ ᱜᱚᱢᱠᱮ ᱛᱟᱹᱠᱤᱱ ᱟᱹᱠᱤᱱᱟᱜ ᱵᱟᱵᱟ ᱦᱟᱸᱜ ᱢᱟᱱᱮ ᱵᱷᱚᱡᱽ ᱠᱤᱱ ᱮᱢᱟᱜ ᱠᱟᱱᱟ ᱜᱷᱟᱴ ᱨᱩᱯ ᱛᱮ, ᱦᱮᱸ ᱥᱮ? ᱚᱱᱟ ᱨᱮᱜᱮ ᱵᱚ ᱦᱮᱡ ᱟᱠᱟᱱᱟ ᱵᱚ᱾ ᱟᱪᱪᱷᱟ᱾ ᱴᱷᱤᱠ ᱜᱮᱭᱟ᱾ ᱟᱪᱪᱷᱟ, ᱱᱚᱣᱟ ᱵᱟᱲᱟᱭ ᱵᱤᱱ ᱠᱤ ᱱᱤᱛᱚᱜ ᱟᱵᱚ ᱡᱟᱦᱟᱸ ᱥᱤᱪᱪᱷᱟ ᱢᱚᱱᱛᱨᱤ ᱠᱟᱱᱟᱭ, ᱵᱟᱲᱟᱭ ᱠᱟᱱᱟ ᱵᱤᱱ? ᱮᱠᱫᱚᱢ ᱵᱟᱲᱟᱭᱟᱞᱤᱧ, ᱨᱟᱢᱫᱟᱥ ᱥᱚᱨᱮᱱ ᱵᱤᱫᱷᱟᱭᱚᱠ, ᱜᱷᱟᱴᱥᱤᱞᱟᱹ ᱵᱤᱫᱷᱟᱭᱚᱠ ᱠᱟᱱᱟᱭ᱾ ᱢᱮᱱᱠᱷᱟᱱ ᱦᱚᱞᱟ ᱜᱮ ᱩᱱᱤ ᱱᱤᱭᱩᱡᱽ ᱢᱟᱫᱽᱫᱷᱚᱢ ᱛᱮ ᱵᱟᱲᱟᱭ ᱠᱟᱱᱟ ᱠᱤ ᱩᱱᱤ ᱱᱤᱛᱚᱜ ᱟᱵᱚᱭ ᱵᱟᱹᱜᱤ ᱦᱚᱴᱚᱣᱟᱜ ᱵᱚᱱᱟᱭ᱾ ᱚᱱᱟ ᱵᱟᱠᱷᱨᱟ ᱨᱮ ᱪᱮᱫ ᱵᱮᱱ ᱢᱮᱱᱟ? ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸ ᱞᱮᱠᱟ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ ᱦᱟᱹᱞᱤ ᱦᱟᱹᱞᱤ ᱜᱮ ᱵᱟᱹᱜᱤ ᱟᱠᱟᱫ ᱵᱚᱱᱟ᱾ ᱦᱳᱭ, ᱦᱳᱭ᱾ ᱚᱱᱟ ᱥᱟᱶ ᱥᱟᱶ ᱫᱩᱠ ᱦᱚᱸ ᱢᱮᱱᱟᱜᱼᱟ, ᱟᱨ ᱟᱨᱚ ᱢᱤᱫᱴᱟᱝ ᱫᱩᱠ ᱦᱮᱡ ᱮᱱ ᱛᱟᱵᱚᱱᱟ ᱡᱮ ᱟᱵᱚᱨᱮᱱ ᱜᱷᱟᱴᱥᱤᱞᱟ ᱵᱤᱫᱷᱟᱭᱚᱠ ᱡᱟᱦᱟᱸ ᱨᱟᱢᱫᱟᱥ ᱥᱚᱨᱮᱱ ᱥᱤᱪᱪᱷᱟ ᱢᱚᱱᱛᱨᱤ ᱨᱩᱯ ᱛᱮ ᱢᱚᱱᱛᱨᱤ ᱨᱮ ᱛᱟᱦᱮᱸ ᱟᱭ, ᱩᱱᱤ ᱛᱮᱦᱮᱧ ᱧᱤᱫᱟᱹ ᱠᱟᱨᱤᱵ 11:30 ᱵᱟᱡᱮ ᱰᱮᱛᱷ ᱟᱠᱟᱫ ᱛᱟᱵᱚᱱᱟᱭ᱾ ᱦᱳᱭ, ᱦᱳᱭ᱾ ᱚᱱᱟ ᱢᱟ ᱟᱹᱰᱤ ᱫᱩᱠ ᱵᱩᱡᱷᱟᱹᱜ ᱠᱟᱱᱟ, ᱦᱮᱸ ᱥᱮ? ᱚᱱᱟᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱮᱱᱠᱷᱟᱱ ᱴᱷᱤᱠ ᱜᱮᱭᱟ? ᱪᱮᱫ ᱞᱮᱠᱟ ᱵᱩᱡᱷᱟᱹᱜ ᱠᱟᱱᱟ? ᱡᱮᱢᱮᱢ ᱪᱷᱤᱛᱤᱨ ᱵᱤᱛᱤᱨᱚᱜ ᱠᱟᱱᱟᱭ ᱥᱮ ᱪᱮᱫ ᱞᱮᱠᱟ? ᱵᱟ, ᱡᱮᱢᱮᱢ ᱦᱟᱞᱟᱠᱤ ᱢᱤᱫ ᱪᱷᱚᱱ ᱞᱟᱹᱜᱤᱫ ᱵᱩᱡᱷᱟᱹᱜ ᱠᱟᱱᱟ ᱪᱷᱤᱛᱤᱨ ᱵᱤᱛᱤᱨᱚᱜ ᱠᱟᱱᱟ, ᱞᱮᱠᱤᱱ ᱟᱱᱮ ᱣᱟᱞᱟ ᱡᱟᱦᱟᱸ ᱜᱮ ᱦᱟᱸᱜ 6 ᱢᱟᱹᱦᱱᱟᱹ ᱵᱟᱫ ᱡᱟᱦᱟᱸ ᱜᱷᱟᱴᱥᱤᱞᱟ ᱵᱤᱫᱷᱟᱱ ᱥᱚᱵᱷᱟ ᱨᱮ ᱢᱟᱱᱮ ᱩᱯᱪᱩᱱᱟᱣ ᱦᱩᱭᱩᱜ ᱞᱟᱹᱜᱤᱫᱟ, ᱚᱱᱟ ᱨᱮᱦᱚᱸ ᱡᱮᱢᱮᱢ ᱜᱮ ᱫᱟᱲᱮᱭᱟᱜᱼᱟᱭ᱾ ᱡᱮᱢᱮᱢ ᱜᱮ ᱫᱟᱲᱮᱭᱟᱜᱼᱟᱭ᱾ ᱦᱳᱭ᱾ ᱠᱚᱱᱯᱷᱟᱨᱢ ᱢᱮᱱᱟᱜᱼᱟ? ᱠᱚᱱᱯᱷᱟᱨᱢ ᱢᱮᱱᱟᱜᱼᱟ᱾ ᱡᱟᱦᱟᱸ ᱠᱩᱞᱟᱱ ᱥᱟᱨᱟᱝᱜᱤ ᱡᱟᱦᱟᱸᱭ ᱢᱮᱱᱟᱭᱟ, ᱵᱟᱲᱟᱜᱟᱲᱟ ᱵᱤᱫᱷᱟᱭᱚᱠ, ᱯᱩᱨᱵ ᱵᱤᱫᱷᱟᱭᱚᱠ ᱛᱟᱦᱮᱱᱟ, ᱩᱱᱤ ᱦᱟᱸᱜ ᱵᱤᱫᱷᱟᱭᱚᱠ, ᱜᱷᱟᱴᱥᱤᱞᱟ ᱵᱤᱫᱷᱟᱭᱚᱠ ᱢᱟᱱᱮ ᱵᱤᱫᱷᱟᱱ ᱥᱚᱵᱷᱟ ᱨᱮ ᱛᱤᱸᱜᱩᱱᱟᱭ, ᱫᱟᱲᱮᱭᱟᱜᱼᱟᱭ, ᱠᱚᱱᱯᱷᱟᱨᱢ ᱢᱮᱱᱟᱜᱼᱟ᱾ ᱴᱷᱤᱠ᱾ ᱢᱮᱱᱠᱷᱟᱱ ᱪᱮᱫ ᱞᱮᱠᱟ ᱟᱯᱮ ᱥᱮᱫ ᱡᱮᱢᱮᱢ ᱯᱩᱨᱟᱹ ᱟᱪᱪᱷᱟ ᱛᱮᱠᱚ ᱟᱞᱮ ᱫᱚ ᱠᱟᱹᱢᱤ ᱜᱮᱭᱟ? ᱯᱩᱨᱟᱹ ᱟᱪᱪᱷᱟ, ᱟᱞᱮ ᱵᱤᱫᱷᱟᱱ ᱥᱚᱵᱷᱟ ᱨᱮ ᱵᱤᱫᱷᱟᱭᱚᱠ ᱠᱟᱱᱟᱭ ᱥᱚᱵᱤᱛᱟ ᱢᱟᱦᱟᱛᱚ᱾ ᱟᱪᱪᱷᱟ, ᱟᱪᱪᱷᱟ᱾ ᱤᱪᱟᱜᱚᱲ ᱵᱤᱫᱷᱟᱱ ᱥᱚᱵᱷᱟ ᱨᱤᱡ ᱠᱟᱱᱟᱞᱮ ᱟᱞᱮ ᱫᱚ, ᱦᱮᱸ ᱥᱮ? ᱴᱷᱤᱠ ᱜᱮᱭᱟ᱾ ᱟᱪᱪᱷᱟ, ᱥᱤᱵᱩ ᱥᱚᱨᱮᱱᱟᱜ ᱪᱮᱫ ᱠᱚ ᱠᱩᱠᱢᱩ ᱛᱟᱦᱮᱸ ᱞᱮᱱᱟ, ᱚᱱᱟ ᱱᱤᱛᱚᱜ ᱛᱤᱱᱟᱹᱜ ᱯᱩᱨᱟᱹᱜ ᱠᱟᱱᱟ ᱥᱮ ᱵᱟᱝ ᱯᱩᱨᱟᱹᱜ ᱠᱟᱱᱟ? ᱚᱱᱠᱟ ᱢᱟ ᱟᱹᱰᱤ ᱜᱟᱱ ᱠᱩᱠᱢᱩ ᱛᱟᱦᱮᱸ ᱞᱮᱱᱟ, ᱦᱟᱞᱟᱠᱤ ᱟᱹᱰᱤ ᱜᱟᱱ ᱠᱩᱠᱢᱩ ᱯᱩᱨᱟᱹᱣ ᱟᱠᱟᱱᱟ᱾ ᱟᱪᱪᱷᱟ᱾ ᱟᱨ ᱠᱤᱪᱷᱩ ᱵᱟᱹᱠᱤ ᱢᱮᱱᱟᱜᱼᱟ, ᱚᱱᱟ ᱠᱩᱠᱢᱩ ᱦᱮᱢᱚᱱᱛ ᱥᱚᱨᱮᱱ ᱯᱩᱨᱟᱹᱣᱟ᱾ ᱦᱮᱢᱚᱱᱛ ᱥᱚᱨᱮᱱ ᱯᱩᱨᱟᱹᱣᱟ, ᱠᱚᱱᱯᱷᱟᱨᱢ? ᱳᱠᱮ᱾ ᱪᱚᱞᱚ ᱜᱟᱛᱮ ᱠᱚ, ᱚᱱᱠᱟ ᱜᱮ ᱟᱨᱚ ᱦᱚᱲ ᱦᱮᱱᱟᱜ ᱠᱚᱣᱟ, ᱩᱱᱠᱩ ᱥᱟᱶ ᱠᱟᱛᱷᱟ ᱨᱮᱱᱟᱜ ᱵᱚ ᱪᱮᱥᱴᱟᱭᱟ᱾ ᱛᱚ ᱪᱚᱞᱚ, ᱪᱟᱞᱟᱜ ᱟᱵᱚ ᱱᱤᱛᱚᱜ ᱫᱚ, ᱩᱰᱩᱝᱚᱜᱼᱟ ᱵᱚ᱾ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱱᱟᱯᱟᱭ ᱜᱮᱭᱟ ᱯᱮ? ᱦᱮᱸ, ᱱᱟᱯᱟᱭ ᱜᱮᱭᱟᱞᱮ᱾ ᱛᱚᱵᱮ ᱪᱮᱫ ᱞᱮᱠᱟ ᱵᱩᱡᱷᱟᱹᱜ ᱠᱟᱱᱟ? ᱦᱮᱸ, ᱠᱷᱩᱵ ᱱᱟᱯᱟᱭ ᱫᱚ ᱵᱚᱦᱩᱛ ᱟᱪᱪᱷᱟ ᱜᱮ ᱵᱩᱡᱩᱜ ᱠᱟᱱᱟ, ᱢᱮᱱᱠᱷᱟᱱ ᱵᱚᱦᱩᱛ ᱫᱩᱠ ᱨᱮᱱᱟᱜ ᱵᱤᱥᱚᱭ ᱠᱟᱱᱟ᱾ ᱟᱵᱚᱨᱮᱱ ᱫᱤᱥᱚᱢ ᱜᱩᱨᱩ ᱡᱮ ᱪᱟᱞᱟᱣ ᱮᱱᱟᱭ ᱥᱮ, ᱵᱚᱦᱩᱛ ᱵᱟᱲᱟ ᱟᱵᱚᱣᱟᱜ ᱥᱚᱢᱟᱡᱽ, ᱥᱟᱱᱛᱟᱲ ᱥᱚᱢᱟᱡᱽ ᱮᱵᱟᱝ ᱯᱩᱨᱟᱹ ᱡᱷᱟᱲᱠᱷᱚᱸᱰ ᱨᱮᱱᱟᱜ ᱵᱚᱦᱩᱛ ᱵᱟᱲᱟ ᱠᱷᱚᱛᱤ ᱦᱩᱭ ᱠᱟᱱᱟ᱾ ᱠᱷᱚᱛᱤ ᱦᱩᱭ ᱠᱟᱱᱟ᱾ ᱠᱷᱚᱛᱤ ᱦᱩᱭ ᱠᱟᱱᱟ᱾ ᱥᱤᱪᱪᱷᱟ ᱢᱚᱱᱛᱨᱤ ᱵᱮᱱ ᱵᱟᱲᱟᱭ ᱠᱟᱱᱟ? ᱦᱳᱭ, ᱨᱟᱢᱫᱟᱥ ᱥᱚᱨᱮᱱ, ᱩᱱᱤ ᱦᱚᱸ ᱦᱚᱞᱟ ᱚᱠᱛᱚ ᱨᱮ ᱵᱚᱸᱜᱟ ᱛᱟᱞᱟᱭᱮᱱᱟᱭ᱾ ᱚᱠᱟ ᱞᱮᱠᱟ ᱯᱮ ᱵᱩᱡᱷᱟᱹᱣ ᱮᱫᱟ? ᱵᱟᱵᱟ, ᱵᱩᱡᱷᱟᱹᱣ ᱫᱚ ᱡᱷᱟᱲᱠᱷᱚᱸᱰ ᱨᱮᱱ ᱵᱚᱦᱩᱛ ᱵᱟᱲᱟ, ᱢᱟᱱᱮ, ᱡᱷᱟᱴᱠᱟ ᱞᱟᱜᱟᱣ ᱮᱱᱟ ᱮᱠᱫᱚᱢ ᱯᱩᱨᱟᱹ᱾ ᱟᱹᱰᱤ ᱢᱟᱨᱟᱝ ᱡᱷᱟᱴᱠᱟ ᱟᱹᱰᱤ ᱢᱟᱨᱟᱝ ᱡᱷᱟᱴᱠᱟ ᱞᱟᱜᱟᱣ ᱮᱱᱟ᱾ ᱪᱮᱫᱟᱜ? ᱚᱠᱟ ᱠᱷᱚᱡ? ᱟᱹᱞᱤᱧ ᱫᱚ ᱵᱳᱠᱟᱨᱳ ᱠᱷᱚᱱᱟᱜ᱾ ᱟᱪᱪᱷᱟ᱾ ᱟᱹᱞᱤᱧ ᱫᱚ ᱪᱮᱫ ᱞᱮᱠᱟ ᱵᱩᱡᱷᱟᱹᱜ ᱠᱟᱱᱟ? ᱟᱹᱞᱤᱧ ᱫᱚ ᱥᱤᱵᱤᱞ ᱠᱳᱨᱴ ᱵᱳᱠᱟᱨᱳ ᱩᱠᱤᱞ ᱦᱚᱸ ᱠᱟᱱᱟᱞᱤᱧ᱾ ᱟᱪᱪᱷᱟ, ᱦᱮᱸ ᱥᱮ? ᱩᱠᱤᱞ ᱠᱟᱱᱟ ᱵᱮᱱ᱾ ᱦᱮᱸ᱾ ᱟᱵᱚᱣᱟᱜ ᱡᱟᱦᱟᱸ ᱱᱟᱦᱟᱜ ᱫᱤᱥᱚᱢ ᱜᱩᱨᱩ ᱛᱟᱦᱮᱸ ᱠᱟᱱ ᱛᱟᱵᱚᱱ, ᱛᱮᱦᱮᱧ ᱱᱚᱣᱟ ᱟᱵᱚᱭ ᱵᱟᱹᱜᱤ ᱦᱚᱴᱚᱣᱟᱜ ᱵᱚᱱᱟ ᱵᱚᱸᱜᱟ ᱛᱟᱞᱟ ᱠᱟᱛᱮ, ᱛᱮᱦᱮᱧ ᱡᱮᱴᱟ ᱟᱡ ᱵᱮᱱᱟᱣ ᱠᱟᱛᱮ ᱫᱚᱦᱚ ᱞᱮᱫ ᱛᱟᱦᱮᱱᱟ, ᱟᱵᱚᱣᱟᱜ ᱵᱟᱹᱲᱤᱡ ᱢᱟᱱᱮ ᱥᱳᱱᱫᱚᱨᱡᱚ ᱫᱚᱦᱚ ᱠᱟᱛᱮ ᱫᱚᱦᱚᱣᱟᱜ ᱵᱚᱱᱟ᱾ ᱢᱮᱱᱠᱷᱟᱱ ᱟᱵᱚ ᱪᱮᱫ ᱞᱮᱠᱟ ᱱᱤᱛᱚᱜ ᱵᱚᱱ ᱥᱩᱥᱟᱹᱨ ᱥᱟᱢᱵᱟᱨ ᱠᱟᱛᱮ ᱵᱚᱱ ᱞᱟᱦᱟ ᱵᱚᱱ ᱞᱟᱦᱟᱭᱟ, ᱞᱟᱦᱟ ᱥᱮᱫ ᱵᱚᱱ ᱛᱟᱲᱟᱢᱟ᱾ ᱚᱱᱟ ᱵᱚᱱ ᱛᱟᱲᱟᱢᱟ, ᱚᱱᱟ ᱟᱵᱚᱣᱟᱜ ᱪᱤᱱᱛᱟᱹ ᱵᱷᱟᱵᱽᱱᱟ ᱨᱮᱱᱟᱜ ᱠᱟᱱ ᱛᱟᱵᱚᱱᱟ᱾ ᱟᱪᱪᱷᱟ᱾ ᱛᱮᱦᱮᱧ ᱫᱚ ᱵᱷᱟᱵᱽ ᱵᱷᱟᱵᱽᱛᱮ ᱛᱮᱦᱮᱧ ᱥᱟᱡᱟ ᱵᱚᱱ ᱯᱩᱨᱟᱹᱣ ᱠᱮᱫ ᱛᱮ ᱱᱩᱭᱟ᱾ ᱢᱮᱱᱠᱷᱟᱱ ᱛᱮᱦᱮᱧ ᱟᱨᱚ ᱚᱱᱟ ᱥᱟᱶ ᱥᱟᱶᱛᱮ ᱟᱨ ᱢᱤᱫᱴᱮᱱ ᱵᱚᱸᱜᱟ ᱛᱟᱞᱟᱭᱮᱱ ᱛᱟᱵᱚᱱᱟᱭ ᱥᱤᱪᱪᱷᱟ ᱢᱚᱱᱛᱨᱤ, ᱥᱤᱪᱪᱷᱟ ᱢᱚᱱᱛᱨᱤ, ᱦᱳᱭ᱾ ᱨᱟᱢᱫᱟᱥ ᱥᱚᱨᱮᱱ, ᱦᱳᱭ᱾ ᱡᱟᱦᱟᱸ ᱜᱷᱟᱴᱥᱤᱞᱟ ᱨᱮ ᱵᱤᱫᱷᱟᱭᱚᱠ ᱮ ᱛᱟᱦᱮᱸ ᱠᱟᱱ ᱛᱟᱵᱚᱱᱟ᱾ ᱦᱳᱭ, ᱦᱳᱭ᱾ ᱢᱮᱱᱠᱷᱟᱱ ᱛᱮᱦᱮᱧ ᱱᱚᱣᱟ ᱟᱵᱚ ᱵᱟᱨᱭᱟ ᱥᱚᱸᱜᱮ ᱥᱚᱸᱜᱮ ᱛᱮ 10 ᱫᱤᱱ, 15 ᱫᱤᱱ ᱵᱷᱤᱛᱨᱤ ᱨᱮ ᱦᱩᱭᱩᱜ ᱠᱟᱱᱟ ᱪᱷᱟᱹᱛᱤ᱾ ᱦᱮᱸ᱾ ᱟᱵᱚ ᱥᱚᱢᱟᱡᱽ ᱨᱮᱱᱟᱜ, ᱥᱟᱱᱛᱟᱲ ᱥᱚᱢᱟᱡᱽ ᱨᱮᱱᱟᱜ ᱟᱹᱰᱤ ᱢᱟᱨᱟᱝ ᱱᱚᱣᱟ ᱫᱚ ᱢᱟᱱᱮ ᱪᱷᱟᱹᱛᱤ ᱠᱟᱱ ᱛᱟᱵᱚᱱᱟ᱾ ᱦᱳᱭ᱾ ᱱᱚᱣᱟ ᱞᱟᱹᱜᱤᱫ ᱛᱮ ᱟᱵᱚᱣᱟᱜ ᱯᱩᱨᱱ ᱞᱟᱹᱜᱤᱫ ᱛᱮ ᱟᱵᱚ ᱯᱩᱨᱟᱹ ᱥᱚᱢᱟᱡᱽ ᱦᱚᱸ ᱟᱵᱚ ᱵᱚᱱ ᱠᱩᱨᱩᱢᱩᱴᱩ ᱞᱮᱠᱷᱟᱱ ᱵᱟᱵᱚᱱ ᱯᱩᱨᱟᱹᱣ ᱫᱟᱲᱮᱭᱟᱜ ᱛᱟᱹᱠᱤᱱᱟ᱾ ᱦᱳᱭ, ᱪᱮᱫᱟᱜ? ᱱᱩᱠᱤᱱ ᱡᱮᱴᱟ ᱠᱤᱱ ᱠᱩᱨᱩᱢᱩᱴᱩ ᱠᱟᱛᱮ ᱠᱤᱱ ᱠᱟᱹᱢᱤ ᱠᱟᱛᱮ ᱠᱤᱱ ᱫᱚᱦᱚ ᱟᱠᱟᱫ, ᱚᱱᱟ ᱫᱚ ᱵᱟᱵᱚᱱ ᱫᱚᱦᱚ ᱫᱟᱲᱮ ᱟᱠᱟᱫᱟ᱾ ᱢᱮᱱᱠᱷᱟᱱ ᱱᱤᱛᱚᱜ ᱟᱵᱚ ᱱᱩᱠᱤᱱᱟᱜ ᱫᱤᱥ ᱦᱩᱫᱤᱥ ᱦᱚᱨ ᱰᱟᱦᱟᱨ ᱟᱵᱚ ᱢᱟᱱᱮ ᱛᱟᱲᱟᱢ ᱫᱚᱨᱠᱟᱨ ᱠᱟᱱ ᱛᱟᱵᱚᱱᱟ ᱟᱨ ᱵᱚᱦᱩᱛ ᱡᱚᱨᱩᱨᱤ ᱠᱟᱱ ᱛᱟᱵᱚᱱᱟ ᱥᱤᱪᱪᱷᱟ᱾ ᱟᱪᱪᱷᱟ, ᱢᱮᱱᱠᱷᱟᱱ ᱱᱩᱠᱩ ᱥᱤᱪᱪᱷᱟ ᱢᱚᱱᱛᱨᱤ ᱥᱟᱶᱛᱮ ᱫᱤᱥᱚᱢ ᱜᱩᱨᱩ ᱩᱱᱠᱤᱱᱟᱜ ᱪᱮᱫ ᱠᱚ ᱠᱩᱠᱢᱩ ᱛᱟᱦᱮᱸ ᱞᱮᱱᱟ? ᱱᱩᱠᱤᱱᱟᱜ ᱠᱩᱠᱢᱩ ᱛᱟᱦᱮᱸ ᱠᱟᱱ ᱛᱟᱹᱠᱤᱱᱟ ᱡᱮᱴᱟ ᱟᱹᱞᱤᱧ ᱨᱮᱱ ᱜᱤᱫᱽᱨᱟᱹ ᱵᱩᱛᱩᱨ ᱦᱮᱱᱟᱜ ᱠᱚ ᱛᱟᱹᱞᱤᱧᱟ, ᱛᱟᱹᱞᱤᱧ, ᱦᱳᱭ, ᱦᱳᱭ᱾ ᱡᱮᱴᱟ ᱛᱟᱦᱮᱸ ᱠᱚ, ᱛᱟᱦᱮᱸ ᱦᱮᱱᱟᱜ ᱠᱚ ᱛᱟᱹᱞᱤᱧᱟ, ᱦᱳᱭ᱾ ᱩᱱᱠᱩ ᱠᱚ ᱡᱮᱞᱮᱠᱟ ᱟᱞᱮ ᱨᱮᱱ ᱠᱚ ᱞᱟᱦᱟᱜ ᱛᱟᱹᱞᱤᱧ᱾ ᱦᱳᱭ᱾ ᱦᱮᱸ ᱥᱮ? ᱥᱤᱪᱪᱷᱟ ᱛᱮ, ᱠᱨᱤᱥᱤ ᱛᱮ, ᱡᱚᱛᱚ ᱞᱮᱠᱟᱱᱟᱜ ᱵᱟᱝ? ᱡᱚᱛᱚ ᱞᱮᱠᱟᱱᱟᱜ ᱢᱟᱱᱮ ᱤᱭᱟᱹᱛᱮ ᱢᱟᱱᱮ ᱥᱟᱱᱟᱢ ᱯᱟᱲᱦᱟᱣ ᱞᱮᱠᱷᱟ ᱛᱮ ᱡᱚᱛᱚ ᱠᱚ ᱞᱟᱦᱟ ᱞᱟᱹᱜᱤᱫ ᱛᱮ, ᱜᱤᱫᱽᱨᱟᱹ ᱵᱩᱛᱨᱩ, ᱵᱟᱹᱦᱩ ᱵᱩᱰᱷᱤ ᱡᱚᱛᱚ ᱠᱚ ᱞᱟᱹᱜᱤᱫ ᱛᱮ᱾ ᱟᱪᱪᱷᱟ, ᱱᱤᱛᱚᱜ ᱟᱪᱪᱷᱟ, ᱟᱵᱚ ᱟᱹᱫᱤᱵᱟᱹᱥᱤ ᱠᱚᱣᱟᱜ ᱢᱤᱫᱴᱮᱱ ᱫᱷᱚᱨᱚᱢ ᱠᱳᱰ ᱵᱟᱹᱱᱩᱜᱼᱟ, ᱢᱮᱱᱠᱷᱟᱱ ᱚᱱᱟ ᱵᱟᱵᱚᱫ ᱪᱮᱫ ᱵᱮᱱ ᱢᱮᱱᱟ? ᱟᱵᱚᱣᱟᱜ ᱛᱮᱦᱮᱧ ᱱᱚᱣᱟ ᱫᱷᱚᱨᱚᱢ ᱠᱳᱰ ᱡᱟᱦᱟᱸ ᱵᱚᱱ ᱢᱮᱱᱫᱟ, ᱦᱳᱭ᱾ ᱥᱟᱨᱱᱟ ᱫᱷᱚᱨᱚᱢ ᱠᱳᱰ, ᱦᱳᱭ᱾ ᱟᱵᱚᱣᱟᱜ ᱡᱟᱦᱟᱸ 1871 ᱨᱮ ᱡᱟᱦᱟᱸ ᱵᱮᱱᱟᱣ ᱞᱮᱱ ᱛᱟᱦᱮᱱ ᱟᱵᱚᱣᱟᱜ, ᱦᱳᱭ, ᱦᱳᱭ᱾ ᱦᱮᱸ ᱥᱮ? ᱡᱮᱴᱟ ᱟᱨᱵᱤᱴᱨᱮᱥᱚᱱ ᱠᱚ ᱢᱮᱛᱟᱜ ᱠᱟᱱ ᱛᱟᱦᱮᱱ, ᱦᱳᱭ᱾ ᱡᱟᱦᱟᱸ ᱤᱝᱨᱮᱡᱽ ᱡᱚᱠᱷᱚᱱ ᱱᱚᱰᱮ ᱟᱡᱟᱫ ᱵᱟᱝ ᱦᱩᱭᱩᱜ ᱠᱟᱱ ᱛᱟᱦᱮᱱ, ᱚᱱᱟ ᱠᱚ ᱞᱟᱦᱟ ᱟᱵᱚᱣᱟᱜ ᱵᱮᱱᱟᱣ ᱛᱟᱦᱮᱸ ᱠᱟᱱ ᱛᱟᱵᱚᱱᱟ᱾ ᱦᱳᱭ᱾ ᱢᱮᱱᱠᱷᱟᱱ ᱟᱵᱚ 1950 ᱠᱷᱚᱱᱟᱜ ᱡᱟᱦᱟᱸ ᱠᱚᱝᱜᱨᱮᱥ ᱥᱚᱨᱠᱟᱨ ᱦᱮᱡ ᱮᱱ ᱛᱟᱵᱚᱱᱟ, ᱩᱱ ᱠᱷᱚᱱᱟᱜ ᱞᱩᱯᱛ ᱠᱟᱱ ᱛᱟᱵᱚᱱᱟ, ᱵᱤᱞᱩᱯᱛ ᱠᱟᱜᱼᱟ ᱠᱚ ᱱᱚᱣᱟ ᱨᱮᱭᱟᱜ᱾ ᱢᱮᱱᱠᱷᱟᱱ ᱱᱤᱛᱚᱜ ᱟᱵᱚᱣᱟᱜ CNT act ᱨᱮ ᱱᱚᱣᱟ ᱥᱟᱨᱱᱟ ᱠᱳᱰ ᱫᱚ ᱟᱵᱚᱣᱟᱜ ᱵᱮᱱᱟᱣ ᱠᱚᱨᱟ ᱜᱮ ᱦᱮᱱᱟᱜ᱾ ᱡᱟᱦᱟᱸ ᱱᱤᱛᱚᱜ 46 A ᱜᱮ ᱛᱟᱦᱮᱸ, ᱡᱟᱦᱟᱸ ᱟᱵᱚᱣᱟᱜ ᱡᱚᱢᱤᱱ ᱨᱮᱱᱟᱜ ᱡᱟᱦᱟᱸ ᱟᱵᱚᱣᱟᱜ ᱠᱟᱱ ᱛᱟᱵᱚᱱᱟ, ᱤᱭᱟᱹ ᱨᱮᱡᱤᱥᱴᱨᱤ ᱦᱩᱭᱩᱜ ᱠᱟᱱ ᱛᱟᱵᱚᱱᱟ ᱡᱟᱹᱛᱤ ᱠᱮ ᱡᱟᱹᱛᱤ ᱨᱮᱜᱮ, ᱛᱚ ᱥᱮ ᱞᱮᱠᱟ ᱟᱵᱚᱣᱟᱜ ᱵᱮᱱᱟᱣ ᱠᱚᱨᱟ ᱦᱮᱱᱟᱜ ᱛᱟᱵᱚᱱᱟ, ᱥᱚᱝᱵᱤᱫᱷᱟᱱ ᱨᱮ ᱟᱵᱚ ᱚᱱᱟ ᱦᱮᱱᱟᱜ ᱛᱟᱵᱚᱱᱟ᱾ ᱥᱚᱝᱵᱤᱫᱷᱟᱱ ᱡᱟᱦᱟᱸ ᱟᱵᱚᱣᱟᱜ 14 ᱦᱮᱱᱟᱜ ᱛᱟᱵᱚᱱᱟ, ᱚᱱᱩᱪᱷᱮᱫ 14 ᱨᱮ, ᱚᱱᱟ ᱨᱮᱦᱚᱸ ᱟᱵᱚᱣᱟᱜ ᱫᱷᱚᱨᱚᱢ ᱠᱳᱰ ᱦᱮᱱᱟᱜ ᱛᱟᱵᱚᱱᱟ᱾ ᱥᱚᱝᱵᱤᱫᱷᱟᱱ 366 ᱦᱮᱱᱟᱜ ᱛᱟᱵᱚᱱᱟ, ᱚᱱᱟ ᱨᱮᱦᱚᱸ ᱵᱮᱱᱟᱣ ᱦᱮᱱᱟᱜ ᱛᱟᱵᱚᱱᱟ᱾ ᱦᱤᱱᱫᱩ ᱢᱮᱨᱮᱡᱽ ᱮᱠᱴ ᱡᱟᱦᱟᱸ ᱠᱟᱱ ᱛᱟᱵᱚᱱᱟ ᱟᱵᱚᱣᱟᱜ, ᱡᱟᱦᱟᱸ 2(2) ᱫᱷᱟᱨᱟ ᱨᱮ, ᱚᱱᱟ ᱨᱮ ᱟᱵᱚ ᱦᱤᱱᱫᱩ ᱵᱟᱵᱚᱱ ᱦᱤᱡᱩᱜ ᱠᱟᱱᱟ, ᱵᱟᱵᱚᱱ ᱞᱮᱠᱷᱟᱜ ᱠᱟᱱᱟ᱾ ᱵᱟᱵᱚᱱ ᱞᱮᱠᱷᱟᱜ ᱠᱟᱱᱟ᱾ ᱦᱮᱸ ᱥᱮ? ᱦᱳᱭ᱾ ᱛᱚ ᱚᱱᱟ ᱠᱷᱟᱹᱛᱤᱨ ᱛᱮ ᱟᱵᱚ ᱫᱚ ᱵᱷᱟᱨᱚᱛ ᱫᱤᱥᱚᱢ ᱨᱮ ᱡᱟᱦᱟᱸ ᱟᱵᱚ ᱠᱟᱱᱟ ᱵᱚᱱ, ᱱᱚᱰᱮ ᱟᱹᱫᱤᱵᱟᱹᱥᱤ, ᱟᱵᱚ ᱡᱚᱛᱚ ᱠᱷᱚᱱᱟᱜ ᱢᱟᱲᱟᱝ ᱠᱟᱱᱟ ᱵᱚᱱ ᱟᱵᱚ᱾ ᱟᱨ ᱟᱵᱚ ᱜᱮ ᱱᱚᱣᱟ ᱠᱚᱨᱮ ᱵᱚᱱ ᱡᱚᱛᱚ ᱵᱚᱱ ᱠᱟᱹᱢᱤ ᱠᱟᱛᱮ ᱵᱚᱱ ᱫᱚᱦᱚ ᱟᱠᱟᱫ᱾ ᱚᱱᱟ ᱪᱤᱡᱽ ᱜᱮ ᱱᱤᱛᱚᱜ ᱱᱩᱠᱩ ᱫᱤᱠᱩ ᱡᱮᱴᱟ ᱦᱮᱡ ᱠᱟᱱᱟ ᱠᱚ ᱱᱤᱛᱚᱜ ᱟᱵᱚᱨᱮᱱ᱾ ᱚᱱᱟ ᱢᱟ ᱫᱚ ᱥᱟᱹᱨᱤ ᱠᱟᱛᱷᱟ ᱠᱟᱱᱟ, ᱞᱮᱠᱤᱱ ᱡᱮᱞᱮᱠᱟ ᱟᱵᱚ ᱢᱮᱱᱫᱟ ᱠᱤ ᱥᱟᱹᱨᱤ ᱜᱮ ᱟᱵᱚ ᱫᱚ ᱥᱟᱨᱱᱟ ᱫᱷᱚᱨᱚᱢ ᱠᱳᱰ ᱠᱟᱱᱟ ᱵᱚ, ᱢᱮᱱᱠᱷᱟᱱ ᱚᱱᱟ ᱞᱮᱠᱟᱛᱮ ᱟᱵᱚ ᱥᱚᱨᱠᱟᱨ ᱢᱟᱱᱱᱚᱛᱟ ᱵᱟᱭ ᱮᱢ ᱠᱟᱜ ᱵᱚ᱾ ᱪᱤᱠᱟᱹᱛᱮ ᱡᱚᱠᱷᱚᱱ ᱟᱵᱚ ᱥᱚᱦᱨᱟᱭᱚᱜ ᱛᱟᱦᱮᱱᱟ, ᱠᱟᱨᱟᱢᱚᱜ ᱛᱟᱦᱮᱱᱟ, ᱩᱱ ᱨᱮ ᱟᱵᱚ ᱪᱷᱩᱴᱤ ᱵᱟᱵᱚ ᱧᱟᱢ ᱛᱟᱦᱮᱱᱟ᱾ ᱟᱵᱚ ᱱᱚᱣᱟ ᱞᱟᱹᱜᱤᱫ ᱫᱤᱥ ᱦᱩᱫᱤᱥ, ᱟᱵᱚᱨᱮᱱ ᱵᱩᱫᱽᱫᱷᱤᱡᱤᱵᱤ ᱠᱚ ᱡᱮᱠᱟ ᱦᱮᱱᱟᱜ ᱠᱚ ᱛᱟᱵᱚᱱᱟ, ᱟᱵᱚᱨᱮᱱ ᱥᱚᱢᱟᱡᱽ ᱡᱟᱦᱟᱸ ᱥᱩᱥᱟᱹᱨᱤᱭᱟᱹ ᱠᱚ ᱦᱮᱱᱟᱜ ᱠᱚ ᱛᱟᱵᱚᱱᱟ, ᱟᱵᱚᱨᱮᱱ ᱱᱟᱭᱠᱮ, ᱢᱟᱹᱡᱷᱤ ᱵᱟᱵᱟ, ᱯᱟᱨᱟᱱᱤᱠ, ᱯᱟᱨᱜᱟᱱᱟ ᱵᱟᱵᱟ ᱛᱟᱠᱚ, ᱱᱩᱠᱩ ᱠᱚᱴᱷᱮᱱ ᱡᱟᱦᱟᱸ ᱠᱟᱛᱷᱟ ᱦᱮᱱᱟᱜ ᱛᱟᱵᱚᱱᱟ, ᱠᱩᱠᱞᱤ ᱠᱟᱛᱮ ᱱᱚᱣᱟ ᱫᱚᱦᱚ ᱨᱮᱱᱟᱜ ᱠᱟᱛᱷᱟ ᱠᱟᱱ ᱛᱟᱵᱚᱱᱟ᱾ ᱟᱵᱚᱨᱮᱱ ᱱᱤᱛᱚᱜ ᱡᱤᱛᱱᱟ ᱜᱮ ᱵᱤᱫᱷᱟᱭᱚᱠ ᱠᱚ ᱵᱮᱱᱟᱣ ᱠᱟᱱ ᱛᱟᱵᱚᱱᱟ, ᱢᱮᱱᱠᱷᱟᱱ ᱥᱚᱝᱵᱤᱫᱷᱟᱱ ᱟᱨ ᱡᱟᱦᱟᱸ ᱟᱵᱚᱣᱟᱜ ᱠᱟᱹᱱᱩᱱ ᱠᱮ ᱛᱟᱦᱟᱛ ᱱᱚᱣᱟ ᱥᱟᱨᱱᱟ ᱠᱳᱰ ᱫᱚᱦᱚ ᱨᱮᱱᱟᱜ ᱵᱟᱠᱚ ᱠᱩᱨᱩᱢᱩᱴᱩ ᱟᱠᱟᱫ ᱛᱮᱦᱮᱧ ᱫᱷᱟᱹᱵᱤᱡ᱾ ᱵᱟᱠᱷᱟᱱ ᱟᱵᱚᱣᱟᱜ ᱫᱚ ᱛᱩᱨᱟᱱᱛ ᱦᱩᱭᱩᱜ ᱛᱟᱵᱚᱱᱟ᱾ ᱫᱮᱨᱤ ᱫᱚ ᱢᱮᱱᱠᱷᱟᱱ ᱵᱟᱹᱱᱩᱜᱼᱟ᱾ ᱟᱵᱮᱱ ᱛᱮᱦᱮᱧ ᱱᱚᱰᱮ ᱠᱷᱚᱱ ᱪᱮᱫ ᱥᱟᱣᱟᱞ ᱟᱵᱮᱱᱟᱜ ᱢᱚᱱᱮ ᱨᱮ ᱢᱮᱱᱟᱜᱼᱟ ᱡᱮ ᱠᱤ ᱱᱚᱣᱟ ᱠᱚ ᱡᱤᱱᱤᱥ ᱟᱵᱚ ᱥᱚᱢᱟᱡᱽ ᱨᱮ ᱦᱩᱭᱩᱜ ᱢᱟ? ᱟᱵᱚ ᱱᱚᱣᱟ ᱠᱚ ᱥᱚᱢᱟᱡᱽ ᱨᱮ ᱡᱟᱦᱟᱸ ᱛᱮᱦᱮᱧ ᱱᱚᱣᱟ ᱜᱩᱨᱩᱡᱤᱭᱟᱜ ᱡᱟᱦᱟᱸ ᱥᱨᱚᱫᱷᱟᱧᱡᱚᱞᱤ ᱵᱚᱱ ᱛᱮᱦᱮᱧ ᱵᱚᱱ ᱟᱯᱲᱮ ᱛᱮ ᱵᱚᱱ ᱪᱟᱞᱟᱜ ᱠᱟᱱᱟ, ᱛᱮᱦᱮᱧ ᱥᱩᱵᱷᱠᱟᱢᱱᱟ ᱮᱢ ᱠᱟᱛᱮ ᱵᱚᱱ ᱪᱟᱞᱟᱜ ᱠᱟᱱᱟ᱾ ᱢᱮᱱᱠᱷᱟᱱ ᱛᱮᱦᱮᱧ ᱱᱚᱣᱟ ᱡᱮᱴᱟ ᱟᱵᱚᱭ ᱫᱚᱦᱚᱣᱟᱜ ᱵᱚᱱᱟ, ᱠᱩᱠᱢᱩ ᱠᱟᱛᱮ ᱫᱚᱦᱚ ᱠᱮᱜᱼᱟ ᱟᱨ ᱟᱵᱚ ᱞᱟᱹᱜᱤᱫ ᱞᱟᱦᱟ ᱥᱮᱫ ᱜᱮ ᱠᱟᱹᱢᱤ ᱟᱠᱟᱫᱼᱟ᱾ ᱚᱱᱟ ᱱᱚᱣᱟ ᱛᱮᱦᱮᱧ ᱫᱤᱥ ᱦᱩᱫᱤᱥ ᱢᱟᱱᱮ ᱟᱵᱚ ᱥᱚᱝᱠᱚᱞᱯ ᱦᱟᱛᱟᱣ ᱠᱟᱛᱮ ᱵᱚᱱ ᱪᱟᱞᱟᱜ ᱢᱟ, ᱡᱮᱴᱟ ᱜᱩᱨᱩᱡᱤ ᱠᱟᱹᱢᱤ ᱵᱟᱭ ᱯᱩᱨᱟᱹᱣ ᱫᱟᱲᱮ ᱟᱠᱟᱫ, ᱚᱱᱟ ᱟᱵᱚ ᱵᱚᱱ ᱯᱩᱨᱟᱹᱣᱟ᱾ ᱦᱮᱸ ᱥᱮ? ᱦᱳᱭ, ᱦᱳᱭ᱾ ᱢᱟᱱᱮ ᱛᱮᱦᱮᱧ ᱱᱚᱰᱮ ᱦᱮᱡ ᱠᱟᱛᱮ ᱢᱤᱫᱴᱮᱱ ᱥᱚᱝᱠᱚᱞᱯ ᱦᱟᱛᱟᱣ ᱫᱚᱨᱠᱟᱨ᱾ ᱥᱚᱝᱠᱚᱞᱯ ᱦᱟᱛᱟᱣ ᱨᱮᱱᱟᱜ ᱵᱚᱦᱩᱛ ᱡᱚᱨᱩᱨᱤ ᱠᱟᱱ ᱛᱟᱵᱚᱱᱟ, ᱟᱨ ᱡᱚᱛᱚ ᱱᱚᱣᱟ ᱠᱚ ᱟᱵᱚᱣᱟᱜ ᱫᱚ ᱠᱟᱱ ᱛᱟᱵᱚᱱᱟ᱾ ᱳᱠᱮ᱾ ᱠᱟᱭ ᱠᱤ ᱱᱚᱣᱟ ᱟᱵᱚ ᱱᱤᱛᱚᱜ ᱱᱚᱣᱟ ᱵᱷᱟᱨᱚᱛ ᱫᱤᱥᱚᱢ ᱨᱮ ᱡᱟᱦᱟᱸ ᱟᱵᱚ ᱟᱹᱫᱤᱵᱟᱹᱥᱤ ᱦᱮᱱᱟᱜ ᱵᱚᱱᱟ ᱟᱵᱚ, ᱟᱵᱚᱣᱟᱜ ᱵᱚᱦᱩᱛ, ᱢᱟᱱᱮ ᱟᱵᱚ ᱡᱟᱹᱛᱤ ᱦᱮᱱᱟᱜ ᱵᱚᱱᱟ, ᱟᱭᱢᱟ ᱡᱟᱹᱛᱤ ᱦᱮᱱᱟᱜ ᱵᱚᱱᱟ᱾ ᱦᱳᱭ, ᱦᱳᱭ᱾ ᱢᱮᱱᱠᱷᱟᱱ ᱟᱵᱚ ᱡᱷᱟᱲᱠᱷᱚᱸᱰ ᱡᱟᱦᱟᱸ ᱨᱟᱡᱽ ᱨᱮ ᱦᱮᱱᱟᱜ ᱵᱚᱱᱟ, ᱚᱸᱰᱮ 33ᱴᱤ ᱡᱟᱹᱛᱤ ᱟᱵᱚ ᱦᱮᱱᱟᱜ ᱵᱚᱱᱟ, ᱦᱳᱭ᱾ ᱥᱟᱱᱛᱟᱲ ᱟᱵᱚ ᱟᱹᱫᱤᱵᱟᱹᱥᱤ᱾ ᱢᱮᱱᱠᱷᱟᱱ 33ᱴᱤ ᱡᱟᱹᱛᱤ ᱡᱮᱴᱟ ᱟᱵᱚ ᱦᱮᱱᱟᱜ ᱵᱚᱱᱟ, ᱢᱮᱱᱠᱷᱟᱱ ᱟᱵᱚ ᱛᱮᱦᱮᱧ ᱫᱷᱟᱹᱵᱤᱡ ᱵᱟᱵᱚᱱ ᱠᱩᱨᱩᱢᱩᱴᱩ ᱟᱠᱟᱫ ᱡᱮ ᱱᱚᱣᱟ ᱪᱮᱫ ᱞᱮᱠᱟ ᱠᱟᱛᱮ ᱵᱚᱱ ᱦᱟᱛᱟᱣᱟ ᱢᱮᱱᱛᱮ᱾ ᱡᱟᱦᱟᱸ ᱜᱩᱨᱩᱡᱤ ᱡᱟᱦᱟᱸᱭ ᱵᱮᱱᱟᱣ ᱞᱮᱜᱼᱟ, ᱥᱚᱱᱚᱛ ᱥᱟᱱᱛᱟᱲ ᱥᱚᱢᱟᱡᱽ ᱡᱟᱦᱟᱸ ᱥᱚᱝᱥᱛᱷᱟᱯᱚᱠ ᱮ ᱛᱟᱦᱮᱸ ᱠᱟᱱᱟᱭ, ᱩᱱᱤ ᱨᱮᱱ ᱜᱩᱨᱩᱭ ᱛᱟᱦᱮᱸ ᱠᱟᱱᱟᱭ, ᱡᱟᱭᱨᱟᱢ ᱦᱮᱢᱵᱨᱚᱢ ᱮ ᱛᱟᱦᱮᱸ ᱠᱟᱱ ᱛᱟᱵᱚᱱᱟᱭ᱾ ᱢᱮᱱᱠᱷᱟᱱ ᱛᱮᱦᱮᱧ ᱩᱱᱠᱤᱱ ᱵᱟᱱᱟᱨ ᱱᱤᱛᱚᱜ ᱵᱟᱹᱱᱩᱜ ᱠᱤᱱᱟ, ᱜᱩᱨᱩ ᱪᱮᱞᱟ ᱵᱟᱹᱱᱩᱜ ᱠᱤᱱᱟ᱾ ᱢᱮᱱᱠᱷᱟᱱ ᱱᱩᱠᱤᱱᱟᱜ ᱢᱟᱫᱽᱫᱷᱚᱢ ᱛᱮ ᱟᱵᱚ ᱡᱮᱴᱟ ᱠᱤᱱ ᱠᱩᱨᱩᱢᱩᱴᱩ ᱠᱤᱱ ᱫᱚᱦᱚ ᱟᱠᱟᱫ ᱵᱚᱱᱟ, ᱚᱱᱟ ᱪᱮ ᱟᱵᱚ ᱫᱤᱥ ᱦᱩᱫᱤᱥ ᱟᱵᱚ ᱵᱚᱦᱩᱛ ᱜᱮ ᱞᱟᱦᱟ ᱥᱮᱫ ᱟᱵᱚ ᱵᱚᱦᱩᱛ ᱠᱩᱨᱩᱢᱩᱴᱩ ᱵᱚᱱ ᱫᱚᱦᱚᱭᱟ᱾ ᱫᱚᱦᱚᱭ ᱢᱟ᱾ ᱱᱚᱣᱟ ᱜᱮ ᱤᱱᱠᱟᱹ ᱜᱮ ᱟᱵᱮᱱᱟᱜ ᱪᱮᱱᱮᱞ ᱡᱮᱴᱟ ᱠᱟᱱ ᱛᱟᱵᱮᱱᱟ, ᱟᱹᱰᱤ ᱟᱹᱰᱤ ᱞᱤᱧ ᱥᱟᱨᱦᱟᱣᱮᱫ ᱵᱮᱱᱟ᱾ ᱟᱵᱮᱱᱟᱜ ᱧᱩᱛᱩᱢ? ᱱᱚᱢᱤᱛᱟ ᱴᱩᱰᱩ᱾ ᱱᱚᱢᱤᱛᱟ ᱴᱩᱰᱩ᱾ ᱟᱠᱟᱱ ᱟᱵᱮᱱᱟᱜ ᱚᱲᱟᱜ? ᱟᱨ ᱟᱵᱮᱱ ᱡᱟᱦᱟᱸ ᱟᱵᱮᱱᱟᱜ ᱠᱤᱢᱛᱤ ᱥᱚᱢᱚᱭ ᱵᱮᱱ ᱮᱢ ᱮᱱᱟ, ᱥᱟᱶᱛᱮ ᱫᱤᱥᱚᱢ ᱦᱚᱲ ᱴᱷᱮᱱ ᱤᱧ ᱦᱚᱸ ᱱᱚᱣᱟ ᱜᱤᱧ ᱟᱨᱫᱟᱥᱚᱜᱼᱟ, ᱡᱟᱦᱟᱸ ᱱᱚᱰᱮ ᱦᱚᱲ ᱠᱚ ᱦᱤᱡᱩᱜ ᱠᱟᱱᱟ, ᱱᱚᱰᱮ ᱠᱷᱚᱱ ᱢᱤᱫᱴᱮᱱ ᱥᱚᱝᱠᱚᱞᱯ ᱦᱟᱛᱟᱣ ᱫᱚᱨᱠᱟᱨ ᱠᱤ ᱱᱚᱰᱮ ᱦᱮᱡ ᱠᱟᱛᱮ ᱥᱤᱵᱩ ᱥᱚᱨᱮᱱ ᱵᱮᱱᱟᱣ ᱠᱟᱛᱮ ᱠᱚ ᱪᱟᱞᱟᱜ ᱢᱟ᱾ ᱢᱟ ᱡᱟᱭᱦᱳᱠ, ᱫᱤᱥᱚᱢ ᱦᱚᱲ, ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾